ᱡᱟᱦᱟᱸᱭ ᱵᱟᱹᱲᱤᱡᱟᱭ, ᱩᱱᱤ ᱵᱟᱹᱲᱤᱡ ᱟᱠᱟᱫᱼᱟᱭ᱾ ᱡᱟᱦᱟᱸᱭ ᱠᱚ ᱫᱟᱞᱮ ᱠᱟᱱᱟ, ᱫᱩ ᱢᱟᱦᱟ ᱨᱮ ᱪᱮᱫ ᱪᱚᱭ ᱜᱟᱹᱞᱛᱤ ᱟᱠᱟᱫᱼᱟ᱾ ᱫᱟᱞ ᱦᱚᱪᱚᱣᱟᱱ ᱠᱚ, ᱯᱟᱨ ᱦᱚᱪᱚᱣᱟᱱ ᱠᱚ, ᱜᱚᱡ ᱦᱚᱪᱚᱣᱟᱱ ᱠᱚ, ᱟᱢᱟᱜ ᱫᱚ ᱪᱮᱫ ᱪᱟᱞᱟᱜ ᱠᱟᱱᱟ? ᱵᱟᱝ, ᱟᱹᱫᱤᱵᱟᱹᱥᱤ ᱥᱟᱱᱛᱟᱲ ᱪᱮᱛᱟᱱ ᱨᱮ ᱡᱩᱫᱤ ᱱᱟᱦᱟᱪᱟᱨᱮᱢ ᱠᱟᱹᱢᱤ ᱞᱮᱠᱷᱟᱱ, ᱥᱤᱨᱜᱟᱹᱜ ᱛᱮᱠᱚ ᱟᱠᱟ ᱢᱮᱭᱟ ᱟᱨ ᱵᱟᱹᱨᱩ ᱰᱟᱝ ᱞᱮᱠᱟ ᱠᱚ ᱠᱷᱟᱞ ᱢᱮᱭᱟ᱾ ᱛᱚᱵᱮ ᱟᱵᱚᱣᱟᱜ ᱤᱱᱟᱹ ᱵᱟᱧᱪᱟᱣ ᱚᱠᱛᱚ ᱨᱮᱫᱚ ᱟᱵᱚᱣᱟᱜ ᱡᱩᱢᱤᱫ ᱵᱟᱝ ᱧᱮᱞᱚᱜᱼᱟ᱾ ᱱᱚᱣᱟ ᱜᱮᱠᱚ ᱢᱮᱛᱟᱜᱼᱟ ᱦᱟᱹᱛᱤ ᱯᱟᱨᱚᱢ ᱠᱟᱛᱮ ᱥᱮᱛᱟᱦᱟᱜ ᱵᱷᱩᱜ᱾ ᱥᱟᱱᱟᱢ ᱠᱚ ᱡᱚᱦᱟᱨ᱾ ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ ᱟᱨ ᱵᱟᱝᱢᱟ ᱜᱚᱢᱠᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱯᱟᱞ ᱢᱟᱨᱟᱣᱟ ᱡᱷᱟᱲᱠᱷᱚᱸᱰ ᱡᱟᱢᱛᱟᱲᱟ ᱥᱟᱜᱟᱜ ᱪᱷᱟᱛᱟ ᱯᱟᱛᱟ ᱯᱨᱳᱜᱨᱟᱢ ᱤᱫᱤ ᱠᱟᱛᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱯᱷᱮᱥᱵᱩᱠ ᱨᱮᱵᱚ ᱧᱮᱞᱮᱫ ᱜᱮᱭᱟ ᱱᱚᱜᱼᱚ ᱱᱚᱣᱟ ᱪᱤᱛᱟᱹᱨ, ᱡᱟᱦᱟᱸ ᱫᱚ ᱰᱷᱮᱨ ᱠᱷᱚᱱ ᱰᱷᱮᱨ ᱡᱷᱟᱨᱟᱜ ᱠᱟᱱᱟ, ᱯᱟᱥᱱᱟᱜ ᱠᱟᱱᱟ᱾ ᱢᱤᱫᱴᱟᱝ ᱠᱩᱲᱤ ᱜᱤᱫᱽᱨᱟᱹ ᱢᱩᱨᱩᱫ ᱫᱟᱨᱮ ᱨᱮ ᱟᱠᱟ ᱠᱟᱛᱮ ᱠᱚ ᱯᱟᱹᱥᱤ ᱜᱚᱡ ᱟᱠᱟᱫᱮᱭᱟ, ᱡᱟᱦᱟᱸ ᱫᱚ ᱪᱤᱛᱟᱹᱨ ᱵᱚ ᱧᱮᱞ ᱧᱟᱢᱮᱫᱼᱟ᱾ ᱛᱚᱵᱮ ᱱᱚᱣᱟ ᱨᱮᱱᱟᱜ ᱠᱟᱛᱷᱟ ᱠᱚ, ᱱᱚᱣᱟ ᱨᱮᱱᱟᱜ ᱵᱩᱴᱟᱹ ᱠᱟᱛᱷᱟ ᱠᱚ ᱤᱭᱩᱴᱩᱵᱽ ᱪᱮᱱᱮᱞ ᱨᱮ ᱟᱹᱰᱤ ᱞᱮᱠᱟᱱ ᱠᱟᱛᱷᱟ ᱠᱚ ᱡᱷᱟᱨᱟᱜ ᱠᱟᱱᱟ, ᱯᱟᱥᱱᱟᱜ ᱠᱟᱱᱟ, ᱜᱩᱨᱞᱟᱹ ᱟᱹᱪᱩᱨᱚᱜ ᱠᱟᱱᱟ, ᱡᱟᱦᱟᱸ ᱫᱚ ᱱᱤᱡᱮᱨᱟᱜ ᱞᱩᱛᱩᱨ ᱛᱮᱵᱚ ᱟᱸᱡᱚᱢ ᱠᱟᱱᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱚᱣᱟ ᱪᱤᱛᱟᱹᱨ ᱧᱮᱞ ᱵᱟᱲᱟ ᱠᱟᱛᱮ ᱟᱨ ᱱᱚᱣᱟ ᱜᱷᱚᱴᱚᱱ ᱨᱮᱱᱟᱜ ᱠᱟᱛᱷᱟ ᱠᱚ ᱟᱸᱡᱚᱢ ᱵᱟᱲᱟ ᱠᱟᱛᱮ ᱥᱟᱹᱨᱤᱜᱮ ᱟᱹᱰᱤ ᱫᱩᱠ ᱵᱩᱡᱷᱟᱹᱜ ᱠᱟᱱᱟ᱾ ᱛᱚᱵᱮ ᱛᱮᱦᱮᱧ ᱱᱚᱣᱟ ᱤᱫᱤ ᱠᱟᱛᱮ ᱠᱟᱛᱷᱟ ᱵᱚ ᱨᱚᱲ ᱨᱟᱠᱟᱵᱟ᱾ ᱱᱚᱣᱟ ᱤᱫᱤ ᱠᱟᱛᱮ ᱠᱟᱛᱷᱟ ᱨᱚᱲ ᱨᱟᱠᱟᱵ ᱠᱟᱱᱟ, ᱡᱟᱦᱟᱸ ᱫᱚ ᱢᱤᱫ ᱟᱣᱟᱡᱽ, ᱢᱤᱫ ᱟᱲᱟᱝ, ᱢᱤᱫ ᱨᱟᱦᱟ, ᱢᱤᱫ ᱟᱨ ᱡᱩᱢᱤᱫ ᱠᱟᱛᱮ, ᱡᱟᱦᱟᱸ ᱫᱚᱵᱚ ᱢᱮᱱᱮᱜᱼᱟ ᱧᱤᱫᱟᱹ ᱯᱟᱛᱟ ᱯᱨᱳᱜᱨᱟᱢ ᱪᱤᱠᱟᱹ ᱛᱮᱵᱚ ᱵᱚᱱᱫᱚᱭᱟ ᱟᱨ ᱪᱮᱫ ᱞᱮᱠᱟ ᱨᱮᱵᱚ ᱵᱚᱱᱫᱚᱭᱟ? ᱛᱚᱵᱮ ᱫᱮ ᱵᱚᱱᱫᱚᱭᱟᱵᱚ, ᱵᱚᱱᱫᱚᱜᱼᱟ ᱡᱩᱫᱤ ᱟᱵᱚ ᱵᱚ ᱩᱭᱦᱟᱹᱨ ᱞᱮᱠᱷᱟᱱ, ᱟᱵᱚ ᱵᱚ ᱢᱤᱫ ᱞᱮᱱᱠᱷᱟᱱ, ᱟᱵᱚ ᱵᱚ ᱡᱩᱢᱤᱫ ᱞᱮᱱᱠᱷᱟᱱ, ᱢᱤᱫ ᱟᱨ ᱡᱩᱢᱤᱫ ᱠᱟᱛᱮ ᱢᱤᱫ ᱨᱟᱦᱟ, ᱢᱤᱫ ᱟᱲᱟᱝ ᱫᱮᱵᱚᱱ ᱢᱮᱱᱟ, ᱧᱤᱫᱟᱹ ᱯᱨᱳᱜᱨᱟᱢ ᱵᱚᱱᱫᱚᱜ ᱢᱟ, ᱵᱚᱱᱫᱚᱜ ᱢᱟ, ᱧᱤᱫᱟᱹ ᱯᱨᱳᱜᱨᱟᱢ ᱵᱚᱱᱫᱚᱜ ᱢᱟ, ᱵᱚᱱᱫᱚᱜ ᱢᱟ᱾ ᱡᱩᱫᱤ ᱱᱚᱝᱠᱟ ᱵᱚ ᱢᱮᱱᱟ, ᱮᱱᱠᱷᱟᱱ ᱱᱤᱦᱟᱹᱛᱤ ᱜᱮ ᱯᱟᱛᱟ ᱯᱨᱳᱜᱨᱟᱢ ᱵᱚᱱᱫᱚᱜ ᱛᱟᱵᱚᱱᱟ᱾ ᱛᱚᱵᱮ ᱛᱮᱦᱮᱧ ᱠᱩᱠᱞᱤ ᱨᱟᱠᱟᱵ ᱠᱟᱱᱟ ᱥᱟᱱᱟᱢ ᱠᱚᱴᱷᱮᱱ, ᱱᱚᱣᱟ ᱯᱟᱛᱟ ᱯᱨᱳᱜᱨᱟᱢ ᱠᱚᱨᱟᱣᱮᱫᱼᱟᱭ ᱚᱠᱚᱭ? ᱦᱩᱭ ᱚᱪᱚᱭᱮᱫᱼᱟᱭ ᱚᱠᱚᱭ? ᱫᱚᱦᱚᱭᱮᱫᱼᱟᱭ ᱚᱠᱚᱭ? ᱟᱨ ᱛᱮᱦᱮᱧ ᱱᱚᱣᱟ ᱨᱮ ᱮᱴᱠᱮᱴᱚᱬᱮ ᱠᱟᱹᱢᱤ ᱦᱚᱨᱟ ᱵᱟᱹᱲᱤᱡᱮᱜᱼᱟᱭ ᱚᱠᱚᱭ? ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱛᱮᱦᱮᱧ ᱡᱩᱫᱤ ᱪᱮ ᱤᱱᱟᱹ ᱦᱤᱞᱳᱜ ᱡᱩᱫᱤ ᱚᱱᱟ ᱥᱟᱜᱟᱜ ᱪᱷᱟᱛᱟ ᱯᱟᱛᱟ ᱵᱟᱝ ᱦᱩᱭ ᱠᱚᱜᱼᱟ, ᱧᱤᱫᱟᱹ ᱯᱨᱳᱜᱨᱟᱢ ᱵᱟᱝ ᱠᱚ ᱥᱟᱨ ᱥᱟᱹᱜᱩᱱ ᱠᱮᱭᱟ, ᱮᱱᱠᱷᱟᱱ ᱠᱩᱲᱤ ᱜᱤᱫᱽᱨᱟᱹ ᱵᱟᱭ ᱜᱚᱡ ᱥᱟᱹᱨᱤ ᱠᱚᱜᱼᱟ, ᱢᱩᱨᱩᱫ ᱫᱟᱨᱮ ᱨᱮᱫᱚ ᱵᱟᱭ ᱟᱠᱟ ᱠᱚᱜᱼᱟ᱾ ᱛᱮᱦᱮᱧ ᱚᱱᱟ ᱥᱟᱜᱟᱜ ᱪᱷᱟᱛᱟ ᱯᱟᱛᱟ ᱦᱩᱭᱮᱱ ᱠᱷᱟᱹᱛᱤᱨ ᱛᱮ ᱩᱱᱤ ᱠᱩᱲᱤ ᱜᱤᱫᱽᱨᱟᱹ ᱪᱮᱛᱟᱱ ᱨᱮ ᱱᱚᱝᱠᱟ ᱱᱟᱦᱟᱪᱟᱨ, ᱡᱟᱦᱟᱸ ᱫᱚ ᱟᱡ ᱪᱮᱛᱟᱱ ᱨᱮ ᱱᱟᱦᱟᱪᱟᱨ ᱴᱚᱨᱪᱚᱨ ᱠᱟᱛᱮ ᱯᱟᱞᱮᱱ ᱠᱚ ᱯᱟᱹᱥᱤ ᱜᱚᱡ ᱟᱠᱟᱫᱮᱭᱟ᱾ ᱯᱟᱞᱮᱱ ᱫᱚ ᱵᱟᱝᱟ, ᱯᱟᱹᱥᱤ ᱜᱚᱡ ᱫᱚ ᱱᱤᱦᱟᱹᱛᱤ ᱠᱚ ᱯᱟᱹᱥᱤ ᱜᱚᱡ ᱟᱠᱟᱫᱮᱭᱟ᱾ ᱡᱟᱦᱟᱸ ᱫᱚ ᱪᱤᱛᱟᱹᱨ ᱧᱮᱞᱚᱜ ᱠᱟᱱᱟ, ᱡᱟᱦᱟᱸ ᱞᱮᱠᱟ ᱠᱩᱲᱤ ᱜᱤᱫᱽᱨᱟᱹ ᱟᱠᱟ ᱟᱠᱟᱱᱟ, ᱡᱟᱦᱟᱸ ᱨᱮ ᱡᱟᱸᱜᱟ ᱛᱟᱭ ᱥᱮᱴᱮᱨ ᱟᱠᱟᱱᱟ, ᱚᱱᱟ ᱥᱩᱨ ᱨᱮ ᱟᱹᱰᱤ ᱟᱭᱢᱟ ᱢᱩᱨᱩᱫ ᱫᱟᱨᱮ ᱨᱮᱱᱟᱜ ᱰᱟᱹᱨ ᱠᱚ ᱧᱮᱞᱚᱜ ᱠᱟᱱᱟ᱾ ᱢᱮᱱᱠᱷᱟᱱ ᱚᱱᱟ ᱰᱟᱹᱨ ᱚᱱᱠᱟ ᱜᱮ ᱢᱮᱱᱟᱜᱼᱟ᱾ ᱡᱩᱫᱤ ᱟᱡᱛᱮ ᱯᱟᱹᱥᱤ ᱜᱚᱡ ᱠᱚᱜᱼᱟᱭ, ᱮᱱᱠᱷᱟᱱ ᱯᱷᱟᱸᱫᱟ ᱯᱷᱟᱸᱫᱟ ᱛᱮ ᱚᱱᱟ ᱠᱚᱫᱚᱭ ᱪᱟᱜᱟᱲ ᱠᱮᱭᱟ ᱪᱮ ᱨᱟᱹᱯᱩᱫ ᱠᱮᱭᱟ, ᱚᱱᱟ ᱟᱭᱟᱜ ᱡᱟᱸᱜᱟ ᱥᱩᱨ ᱨᱮᱱᱟᱜ ᱡᱟᱦᱟᱸ ᱛᱤᱱᱟᱹᱜ ᱡᱟᱯᱟᱜ ᱨᱮ ᱰᱟᱹᱨ ᱠᱚ ᱢᱮᱱᱟᱜ ᱟᱠᱟᱫ᱾ ᱛᱚᱵᱮ ᱛᱮᱦᱮᱧ ᱯᱩᱥᱴᱟᱹᱣ ᱥᱮ ᱧᱮᱞᱚᱜ ᱠᱟᱱᱟ, ᱱᱩᱭ ᱫᱚᱠᱚ ᱯᱟᱹᱥᱤ ᱜᱚᱡ ᱟᱠᱟᱫᱮᱭᱟ᱾ ᱛᱚᱵᱮ ᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱥᱟᱹᱨᱤᱜᱮ ᱚᱱᱟ ᱯᱟᱛᱟ, ᱚᱱᱟ ᱡᱟᱛᱨᱟ ᱡᱩᱫᱤ ᱧᱤᱫᱟᱹ ᱯᱨᱳᱜᱨᱟᱢ ᱵᱟᱝ ᱛᱟᱦᱮᱸ ᱠᱚᱜᱼᱟ, ᱱᱩᱭ ᱠᱩᱲᱤ ᱜᱤᱫᱽᱨᱟᱹ ᱦᱚᱸ ᱵᱟᱧᱪᱟᱣ ᱠᱚᱜ ᱜᱮᱭᱟ᱾ ᱛᱚᱵᱮ ᱛᱮᱦᱮᱧ ᱫᱚᱥᱮᱭᱟ ᱵᱚ ᱚᱠᱚᱭ? ᱱᱟᱦᱟᱪᱟᱨ ᱠᱮᱜᱼᱟ ᱚᱠᱚᱭ? ᱚᱠᱚᱭ ᱦᱚᱸᱛᱚ ᱵᱟᱵᱚ ᱧᱮᱞ ᱟᱠᱟᱫᱼᱟ, ᱚᱠᱚᱭ ᱦᱚᱸᱛᱚ ᱵᱟᱵᱚ ᱵᱟᱰᱟᱭ ᱟᱠᱟᱫᱮᱭᱟ᱾ ᱚᱠᱚᱭ ᱵᱚ ᱫᱚᱥᱮᱭᱟ? ᱠᱟᱹᱴᱩᱵ ᱩᱫᱩᱜ ᱠᱟᱛᱮ ᱚᱠᱚᱭ ᱵᱚ ᱪᱷᱟᱹᱴᱭᱟᱹᱨᱮᱭᱟ ᱡᱮ ᱱᱩᱭ ᱠᱩᱲᱤ ᱜᱤᱫᱽᱨᱟᱹ ᱪᱮᱛᱟᱱ ᱨᱮ ᱩᱱᱤ ᱯᱷᱟᱨᱱᱟ ᱛᱩᱥᱠᱟᱹᱭ ᱵᱟᱹᱲᱤᱡ ᱟᱠᱟᱫᱼᱟ, ᱱᱟᱦᱟᱪᱟᱨ ᱠᱟᱹᱢᱤ ᱠᱟᱛᱮ ᱟᱠᱟ ᱜᱚᱡ ᱟᱠᱟᱫᱮᱭᱟ? ᱧᱩᱛᱟᱹᱛ ᱨᱮᱱᱟᱜ ᱠᱟᱛᱷᱟ ᱠᱟᱱᱟ, ᱧᱩᱛᱟᱹᱛ ᱨᱮᱱᱟᱜ ᱠᱟᱛᱷᱟ ᱠᱟᱱᱟ᱾ ᱦᱟᱛᱣᱟ ᱦᱟᱛᱣᱟ ᱛᱮ ᱧᱩᱛ ᱨᱮᱫᱚ ᱮᱴᱟᱜᱟᱜ ᱦᱚᱸᱢ ᱦᱟᱛᱣᱟ ᱧᱟᱢᱟ, ᱢᱮᱱᱠᱷᱟᱱ ᱟᱱᱠᱷᱟ ᱟᱹᱛᱷᱟᱹᱲᱤ ᱫᱚᱥ ᱢᱟ ᱵᱟᱭ ᱵᱩᱜᱤ ᱫᱚ, ᱵᱟᱭ ᱵᱷᱟᱹᱜᱤ ᱫᱚ᱾ ᱛᱚᱵᱮ ᱤᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱩᱭᱦᱟᱹᱨᱟᱵᱚ, ᱵᱤᱪᱟᱹᱨᱟᱵᱚ, ᱢᱤᱫ ᱟᱲᱟᱝ ᱢᱤᱫ ᱨᱟᱦᱟ ᱛᱮᱵᱚᱱ ᱨᱚᱲᱟ᱾ ᱡᱟᱛᱨᱟ ᱵᱚ ᱵᱟᱹᱜᱤᱭᱟ, ᱡᱟᱛᱨᱟ ᱵᱚ ᱢᱩᱪᱟᱹᱫᱟ, ᱢᱩᱪᱟᱹᱫᱟᱵᱚ, ᱢᱩᱪᱟᱹᱫᱟᱵᱚ, ᱱᱚᱝᱠᱟ ᱵᱚ ᱟᱲᱟᱝᱟ᱾ ᱛᱚᱵᱮ ᱤᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱡᱟᱦᱟᱸ ᱫᱚ ᱠᱩᱢᱩᱴᱤ ᱠᱚᱲᱟ ᱠᱚ ᱢᱟᱹᱭᱤᱠ ᱟᱛᱮ, ᱜᱟᱹᱰᱤ ᱢᱚᱴᱚᱨ ᱟᱛᱮ, ᱯᱷᱳᱴᱳ ᱯᱳᱥᱴᱟᱨ ᱞᱟᱴᱷᱟ ᱟᱛᱮ ᱜᱟᱹᱰᱤ ᱨᱮ ᱢᱟᱹᱭᱤᱠ ᱟᱛᱮ ᱠᱚ ᱮᱞᱟᱣᱩᱱᱥ ᱮᱜᱼᱟ, ᱜᱚᱴᱟ ᱠᱚ ᱰᱷᱟᱸᱰᱨᱟᱭᱮᱜᱼᱟ, ᱢᱮᱱᱮᱜᱼᱟ ᱠᱚ ᱯᱷᱟᱨᱱᱟ ᱛᱩᱥᱠᱟᱹ ᱵᱩᱥᱠᱟᱹ ᱟᱹᱛᱩ ᱨᱮ ᱚᱢᱩᱠ ᱛᱟᱹᱨᱤᱠᱷ ᱨᱮ ᱥᱟᱨᱟᱠᱟᱱ ᱥᱟᱹᱜᱩᱱ ᱟᱠᱟᱱ ᱠᱟᱹᱢᱤ ᱦᱚᱨᱟ ᱥᱟᱯᱲᱟᱣ ᱟᱠᱟᱱᱟ ᱡᱟᱛᱨᱟ ᱢᱤᱫ ᱧᱤᱫᱟᱹ ᱚᱱᱚᱞᱤᱭᱟᱹ ᱢᱟᱱ ᱵᱷᱟᱜᱽᱢᱟᱛ ᱢᱩᱨᱢᱩ ᱜᱚᱢᱠᱮ ᱛᱟᱹᱠᱤᱱᱟᱜ ᱠᱚᱞᱚᱢ ᱥᱩᱸᱜᱟᱹ ᱛᱮ ᱜᱟᱜ ᱜᱟᱵᱟᱱ ᱟᱠᱟᱱ ᱥᱩᱯᱟᱨ ᱠᱷᱚᱱ ᱥᱩᱯᱟᱨ ᱦᱤᱴ 2023 ᱨᱮᱱᱟᱜ ᱟᱹᱰᱤ ᱠᱷᱟᱛᱨᱟ ᱜᱟᱭᱟᱱ᱾ ᱜᱟᱭᱟᱱ ᱨᱮᱱᱟᱜ ᱧᱩᱛᱩᱢ ᱪᱮᱫ ᱪᱚᱝ? ᱩᱫᱩᱜ ᱥᱚᱫᱚᱨᱮᱜᱼᱟᱭ ᱚᱠᱚᱭ ᱚᱯᱮᱨᱟ, ᱥᱚᱨᱮᱥ ᱨᱮ ᱢᱮᱱᱟᱜ ᱟᱠᱟᱫ ᱠᱚᱣᱟ ᱚᱠᱚᱭ ᱠᱚᱪᱚᱝ, ᱥᱮᱠᱨᱮᱴᱟᱨᱤ ᱪᱤᱞᱤ, ᱯᱨᱮᱥᱤᱰᱮᱱᱴ ᱪᱤᱞᱤ ᱠᱚᱪᱚᱝ, ᱥᱮᱨᱮᱧ ᱥᱤᱝᱜᱟᱨ, ᱱᱚᱝᱠᱟ ᱜᱮ ᱟᱹᱰᱤ ᱟᱭᱢᱟ ᱱᱟᱴᱤᱥ ᱠᱚᱣᱟᱜ ᱧᱩᱛᱩᱢ, ᱦᱤᱨᱳ ᱠᱚᱣᱟᱜ ᱧᱩᱛᱩᱢ, ᱵᱷᱤᱞᱤᱭᱟᱱ ᱠᱚᱣᱟᱜ ᱧᱩᱛᱩᱢ, ᱟᱹᱰᱤ ᱟᱭᱢᱟ ᱱᱚᱝᱠᱟ ᱜᱮ ᱯᱟᱴᱷᱚᱠᱤᱭᱟᱹ ᱠᱚᱣᱟᱜ ᱧᱩᱛᱩᱢ ᱪᱷᱟᱹᱴᱭᱟᱹᱨ ᱠᱟᱛᱮ ᱡᱚᱛᱚ ᱦᱚᱲ ᱠᱩᱥᱤ ᱨᱟᱹᱥᱠᱟᱹ ᱦᱚᱪᱚ ᱠᱟᱛᱮ ᱫᱮᱞᱟ ᱵᱚᱱ ᱥᱮᱴᱮᱨᱚᱜ ᱟᱵᱚᱱ, ᱫᱷᱟᱢᱟᱜᱷᱩᱨ ᱨᱮ ᱨᱟᱹᱥᱠᱟᱹᱭᱟᱵᱚᱱ᱾ ᱟᱨ ᱱᱚᱝᱠᱟ ᱦᱤᱡᱩᱜᱼᱟ ᱪᱮ ᱵᱟᱝ, ᱥᱮᱴᱮᱨᱚᱜᱼᱟ ᱪᱮ ᱵᱟᱝ, ᱱᱚᱝᱠᱟ ᱥᱟᱯᱲᱟᱣᱼᱟ ᱪᱮ ᱵᱟᱝ, ᱦᱮᱡ ᱟᱠᱟᱱ ᱨᱮ, ᱥᱮᱴᱮᱨ ᱟᱠᱟᱱ ᱨᱮ, ᱥᱟᱨ ᱟᱠᱟᱱ ᱥᱟᱹᱜᱩᱱ ᱟᱠᱟᱱ ᱨᱮ, ᱥᱟᱯᱲᱟᱣ ᱟᱠᱟᱱ ᱨᱮ, ᱫᱮ ᱞᱩᱜᱩᱵᱩᱨᱩ ᱯᱩᱦᱩ ᱞᱮᱠᱟ ᱜᱩᱨᱞᱟᱹ ᱥᱮᱴᱮᱨᱚᱜ ᱯᱮ, ᱰᱮᱸᱰᱮ ᱩᱯᱤ ᱞᱮᱠᱟ ᱜᱩᱨᱩᱭ ᱜᱩᱨᱩᱭ ᱫᱚᱢᱮᱞ ᱫᱚᱢᱮᱞ ᱫᱮ ᱥᱮᱴᱮᱨᱚᱜ ᱯᱮ᱾ ᱥᱮᱴᱮᱨ ᱠᱟᱛᱮ ᱫᱮᱵᱚᱱ ᱥᱟᱨ ᱠᱟᱜ ᱥᱟᱹᱜᱩᱱ ᱠᱟᱜᱼᱟ ᱱᱚᱣᱟ ᱟᱞᱮ ᱟᱹᱛᱩ ᱨᱮᱱᱟᱜ ᱯᱟᱛᱟ ᱯᱨᱳᱜᱨᱟᱢ᱾ ᱧᱮᱞᱟᱵᱚ ᱴᱤᱠᱤᱴ ᱨᱮᱱᱟᱜ ᱜᱚᱱᱚᱝ ᱦᱟᱹᱱᱟᱹᱜ ᱦᱟᱹᱱᱟᱹᱜ, ᱥᱯᱮᱥᱟᱞ ᱪᱤᱭᱟᱹᱨ ᱪᱮᱫ ᱞᱮᱠᱟᱱ ᱪᱚᱝ, ᱫᱷᱟᱹᱨᱛᱤ ᱟᱭᱳ ᱠᱚᱞᱮ ᱨᱮᱫᱚ ᱱᱤᱱᱟᱹᱜ᱾ ᱱᱚᱝᱠᱟ ᱜᱮ ᱟᱹᱰᱤ ᱟᱭᱢᱟ ᱠᱩᱥᱤ ᱨᱟᱹᱥᱠᱟᱹ ᱦᱚᱪᱚ ᱠᱟᱛᱮ ᱟᱵᱚ ᱫᱚᱨᱥᱚᱠ ᱚᱰᱤᱭᱮᱱᱥ ᱠᱚ ᱟᱹᱛᱩ ᱟᱹᱛᱩ, ᱫᱩᱣᱟᱹᱨ ᱫᱩᱣᱟᱹᱨ ᱥᱮᱱ ᱠᱟᱛᱮ ᱵᱚ ᱦᱚᱦᱚ ᱟᱹᱜᱩᱭᱮᱫ ᱠᱚᱣᱟ, ᱡᱟᱦᱟᱸ ᱫᱚ ᱴᱤᱠᱤᱴ ᱵᱚ ᱟᱹᱠᱷᱨᱤᱧᱟ ᱡᱟᱛᱨᱟ ᱧᱮᱞ ᱞᱟᱹᱜᱤᱫ ᱛᱮ᱾ ᱡᱟᱛᱨᱟ ᱧᱮᱞ ᱞᱟᱹᱜᱤᱫ ᱛᱮ, ᱡᱟᱛᱨᱟ ᱧᱮᱞ ᱦᱚᱪᱚ ᱞᱟᱹᱜᱤᱫ ᱛᱮ ᱴᱤᱠᱤᱴ ᱵᱚ ᱟᱹᱠᱷᱨᱤᱧᱟ᱾ ᱴᱤᱠᱤᱴ ᱟᱹᱠᱷᱨᱤᱧ ᱠᱟᱛᱮ, ᱴᱟᱠᱟ ᱯᱩᱭᱥᱟᱹ ᱠᱟᱞᱮᱠᱥᱚᱱ ᱠᱟᱛᱮ, ᱡᱟᱦᱟᱸ ᱫᱚᱵᱚ ᱦᱟᱹᱨ ᱥᱟᱢᱴᱟᱣᱮᱫᱼᱟ, ᱯᱚᱠᱮᱴ ᱨᱮᱵᱚ ᱥᱟᱢᱵᱟᱣᱮᱫᱼᱟ, ᱢᱟᱨᱟᱝ ᱢᱟᱨᱟᱝ ᱵᱚᱥᱛᱟ ᱨᱮᱵᱚ ᱴᱷᱮᱞᱟᱣ ᱥᱚᱜᱮᱭᱮᱫᱼᱟ, ᱢᱟᱨᱟᱝ ᱢᱟᱨᱟᱝ ᱵᱚᱨᱟ ᱨᱮᱵᱚ ᱛᱷᱩᱭᱟᱹ ᱨᱮᱰᱮᱫᱮᱜᱼᱟ, ᱡᱟᱦᱟᱸ ᱫᱚ ᱜᱚᱜ ᱠᱷᱩᱸᱰᱨᱩᱜ ᱠᱷᱩᱸᱰᱨᱩᱜ ᱠᱟᱛᱮ ᱟᱯᱟᱱ ᱟᱹᱯᱤᱱᱟᱜ ᱡᱟᱭᱜᱟ ᱨᱮ ᱥᱩᱸᱫᱩᱡ ᱠᱟᱜ ᱠᱟᱛᱮ ᱵᱚ ᱫᱚᱦᱚᱭᱮᱫᱼᱟ᱾ ᱛᱚᱵᱮ ᱨᱮ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱴᱟᱠᱟ ᱯᱩᱭᱥᱟᱹ ᱢᱟ ᱦᱟᱹᱨ ᱥᱟᱢᱴᱟᱣ ᱠᱟᱛᱮ ᱥᱟᱢᱵᱲᱟᱜ ᱠᱟᱱ ᱜᱮᱭᱟ, ᱢᱮᱱᱠᱷᱟᱱ ᱚᱱᱟ ᱟᱹᱛᱩ ᱨᱮ ᱡᱟᱦᱟᱸ ᱨᱮ ᱯᱨᱳᱜᱨᱟᱢ ᱢᱮᱱᱟᱜᱼᱟ, ᱚᱱᱟ ᱮᱨᱤᱭᱟ ᱨᱮ ᱡᱟᱦᱟᱸ ᱛᱤᱱᱟᱹᱜ ᱜᱮ ᱮᱴᱠᱮᱴᱚᱬᱮ ᱦᱩᱭᱩᱜ ᱠᱟᱱ, ᱥᱟᱹᱨᱤᱜᱮ ᱠᱚᱢᱤᱴᱤ ᱠᱚᱲᱟ ᱫᱚ ᱵᱟᱝ ᱠᱚ ᱥᱟᱢᱵᱲᱟᱣ ᱫᱟᱲᱮᱭᱟᱜ ᱠᱟᱱᱟ᱾ ᱴᱟᱠᱟ ᱯᱩᱭᱥᱟᱹ ᱢᱟᱠᱚ ᱥᱟᱢᱵᱲᱟᱣ ᱫᱟᱲᱮᱭᱟᱜ ᱠᱟᱱ ᱜᱮᱭᱟ, ᱢᱮᱱᱠᱷᱟᱱ ᱡᱟᱦᱟᱸ ᱛᱤᱱᱟᱹᱜ ᱜᱮ ᱡᱷᱚᱜᱽᱲᱟ ᱡᱷᱚᱱᱡᱚᱴ ᱮᱴᱠᱮᱴᱚᱬᱮ ᱦᱩᱭᱩᱜ ᱠᱟᱱᱟ, ᱚᱱᱟ ᱠᱚᱫᱚ ᱵᱟᱠᱚ ᱥᱟᱢᱵᱲᱟᱣ ᱫᱟᱲᱮᱭᱟᱜ ᱠᱟᱱᱟ᱾ ᱛᱮᱦᱮᱧ ᱱᱚᱜᱼᱚ ᱱᱚᱣᱟ ᱞᱟᱯᱚᱨᱣᱟᱦᱤ ᱠᱷᱟᱹᱛᱤᱨ ᱛᱮ, ᱱᱚᱜᱼᱚ ᱱᱚᱣᱟ ᱢᱤᱫᱴᱟᱝ ᱵᱟᱹᱲᱤᱡ ᱠᱷᱟᱹᱛᱤᱨ ᱛᱮ ᱟᱹᱰᱤ ᱢᱟᱨᱟᱝ ᱱᱟᱦᱟᱪᱟᱨ, ᱟᱹᱰᱤ ᱢᱟᱨᱟᱝ ᱚᱛᱛᱟᱪᱟᱨ, ᱡᱟᱦᱟᱸ ᱫᱚ ᱟᱵᱚ ᱠᱚ ᱛᱟᱞᱟ ᱠᱷᱚᱱ ᱢᱤᱫᱴᱟᱝ ᱠᱩᱲᱤ ᱜᱤᱫᱽᱨᱟᱹ ᱢᱩᱨᱩᱫ ᱫᱟᱨᱮ ᱨᱮᱠᱚ ᱟᱠᱟ ᱜᱚᱡ ᱜᱤᱰᱤ ᱠᱟᱫᱮᱭᱟ᱾ ᱛᱚᱵᱮ ᱱᱚᱣᱟ ᱨᱤᱱᱤᱡ ᱫᱩᱥᱤ ᱫᱚ ᱚᱠᱚᱭ? ᱡᱟᱛᱨᱟ ᱯᱟᱨᱴᱤ ᱜᱮ᱾ ᱡᱟᱛᱨᱟ ᱯᱟᱨᱴᱤ ᱫᱚ ᱵᱟᱝ, ᱡᱟᱦᱟᱸ ᱟᱹᱛᱩ ᱨᱤᱱ ᱠᱚᱢᱤᱴᱤ ᱠᱚᱲᱟ ᱡᱟᱛᱨᱟ ᱠᱚ ᱥᱟᱨ ᱥᱟᱹᱜᱩᱱ ᱟᱠᱟᱫᱼᱟ, ᱚᱱᱟ ᱟᱹᱛᱩ ᱨᱤᱱ ᱠᱚᱢᱤᱴᱤ ᱠᱚᱲᱟ ᱠᱚ, ᱚᱱᱟ ᱟᱹᱛᱩ ᱨᱤᱱ ᱢᱮᱢᱵᱟᱨ ᱠᱚ, ᱡᱟᱦᱟᱸ ᱛᱤᱱᱟᱹᱜ ᱡᱟᱛᱨᱟ ᱨᱮ ᱥᱮᱞᱮᱫ ᱢᱮᱱᱟᱜ ᱟᱠᱟᱫ ᱠᱚᱣᱟ, ᱡᱟᱦᱟᱸ ᱛᱤᱱᱟᱹᱜ ᱦᱚᱛᱮᱛᱮ ᱡᱟᱛᱨᱟ ᱦᱩᱭᱱᱟ ᱚᱱᱟ ᱟᱹᱛᱩ ᱨᱮ, ᱛᱚᱵᱮ ᱚᱱᱟ ᱟᱹᱛᱩ ᱨᱤᱱ ᱡᱟᱦᱟᱸ ᱛᱤᱱᱟᱹᱜ ᱜᱮ ᱠᱚᱢᱤᱴᱤ ᱢᱮᱱᱟᱜ ᱟᱠᱟᱫ ᱠᱚᱣᱟ, ᱩᱱᱠᱩ ᱠᱚᱲᱟᱣᱟᱜ ᱜᱟᱹᱞᱛᱤ ᱠᱟᱱᱟ, ᱩᱱᱠᱩ ᱠᱚᱲᱟᱣᱟᱜ ᱞᱟᱯᱚᱨᱣᱟᱦᱤ ᱠᱟᱱᱟ᱾ ᱛᱮᱦᱮᱧ ᱫᱚ ᱡᱟᱦᱟᱸ ᱨᱮ ᱡᱟᱛᱨᱟ ᱦᱩᱭᱩᱜ ᱠᱟᱱᱟ, ᱡᱟᱦᱟᱸ ᱨᱮ ᱯᱟᱛᱟ ᱦᱩᱭᱩᱜ ᱠᱟᱱᱟ, ᱚᱱᱟ ᱨᱮ ᱡᱩᱫᱤ ᱪᱟᱱᱟ, ᱪᱷᱳᱞᱟ, ᱟᱨ ᱵᱟᱠᱷᱟᱱ ᱦᱟᱺᱰᱤ, ᱡᱤᱞ ᱪᱟᱠᱷᱱᱟ, ᱡᱟᱦᱟᱸ ᱛᱤᱱᱟᱹᱜ ᱜᱮ ᱦᱳᱴᱮᱞ ᱢᱮᱱᱟᱜ ᱟᱠᱟᱫ, ᱚᱱᱟ ᱨᱮ ᱥᱮᱴᱮᱨ ᱠᱟᱛᱮ ᱢᱤᱫᱴᱟᱝ ᱠᱟᱜᱚᱡᱽ ᱚᱸᱰᱮ ᱮᱢ ᱠᱟᱛᱮ ᱴᱟᱠᱟ ᱯᱩᱭᱥᱟᱹ ᱢᱟᱹᱥᱩᱞ ᱟᱠᱟᱨ ᱛᱮᱠᱚ ᱪᱟᱸᱫᱟᱭᱮᱫ ᱠᱚᱣᱟ᱾ ᱛᱚ ᱪᱟᱸᱫᱟ ᱨᱮᱱᱟᱜ ᱠᱟᱨᱚᱱ ᱫᱚ ᱱᱚᱣᱟ ᱜᱮ, ᱤᱧ ᱫᱩᱧ ᱢᱮᱱᱟ, ᱚᱱᱟ ᱨᱮ ᱮᱴᱠᱮᱴᱚᱬᱮ ᱡᱩᱫᱤ ᱦᱩᱭᱩᱜᱼᱟ, ᱵᱷᱟᱨ ᱵᱚᱡᱷᱟ ᱡᱟᱦᱟᱸ ᱫᱚ ᱜᱚᱜᱟᱠᱚ ᱚᱱᱟ ᱯᱨᱳᱜᱨᱟᱢ ᱨᱤᱱ ᱠᱚᱢᱤᱴᱤ ᱠᱚᱲᱟ ᱠᱚ᱾ ᱢᱮᱱᱠᱷᱟᱱ ᱛᱮᱦᱮᱧ ᱚᱱᱟ ᱮᱨᱤᱭᱟ ᱨᱮ ᱡᱩᱫᱤ ᱮᱴᱠᱮᱴᱚᱬᱮ ᱦᱩᱭᱩᱜ ᱠᱟᱱᱟ, ᱩᱱᱠᱩ ᱠᱚᱲᱟ ᱜᱮ ᱵᱟᱝ ᱠᱚ ᱥᱟᱢᱵᱲᱟᱣ ᱫᱟᱲᱮᱭᱟᱜ ᱠᱟᱱᱟ᱾ ᱢᱮᱱᱠᱷᱟᱱ ᱚᱱᱟ ᱠᱟᱜᱚᱡᱽ ᱪᱤᱨᱟᱹ ᱤᱫᱤ ᱠᱟᱛᱮ ᱫᱚ ᱢᱟᱹᱥᱩᱞ ᱫᱚᱠᱚ ᱠᱚᱠᱚᱭ ᱠᱚ ᱪᱟᱞᱟᱜ ᱠᱟᱱ ᱜᱮᱭᱟ᱾ ᱛᱚᱵᱮ ᱨᱮ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱟᱹᱰᱤ ᱫᱩᱠ ᱵᱩᱡᱷᱟᱹᱜ ᱠᱟᱱᱟ ᱱᱚᱣᱟ ᱪᱤᱛᱟᱹᱨ ᱠᱚ ᱧᱮᱞ ᱠᱟᱛᱮ, ᱫᱩᱠ ᱵᱩᱡᱷᱟᱹᱜ ᱠᱟᱱᱟ ᱱᱩᱭ ᱤᱫᱤ ᱠᱟᱛᱮ ᱡᱟᱦᱟᱸ ᱠᱷᱚᱵᱚᱨ ᱠᱚ ᱟᱸᱡᱚᱢᱚᱜ ᱠᱟᱱᱟ᱾ ᱛᱚᱵᱮ ᱨᱮ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱟᱨ ᱵᱟᱝᱢᱟ ᱜᱚᱢᱠᱮ ᱠᱚ, ᱱᱚᱣᱟ ᱤᱫᱤ ᱠᱟᱛᱮ ᱟᱣᱟᱡᱽ ᱟᱲᱟᱝ ᱢᱟᱵᱚ ᱨᱟᱠᱟᱵ ᱜᱮᱭᱟ ᱡᱮ ᱵᱚᱱᱫᱚᱜ ᱢᱟ, ᱵᱚᱱᱫᱚᱜ ᱢᱟ, ᱧᱤᱫᱟᱹ ᱡᱟᱛᱨᱟ ᱵᱚᱱᱫᱚᱜ ᱢᱟ᱾ ᱛᱚᱵᱮ ᱩᱭᱦᱟᱹᱨ ᱛᱟᱵᱚᱱ ᱯᱮ, ᱵᱷᱩᱞ ᱫᱚ ᱚᱠᱟᱨᱮ ᱟᱨ ᱵᱟᱹᱲᱤᱡ ᱫᱚ ᱚᱠᱟᱨᱮ? ᱵᱷᱩᱞ ᱵᱟᱹᱲᱤᱡ ᱫᱚ ᱟᱵᱚ ᱪᱮᱛᱟᱱ ᱨᱮᱦᱚᱸ ᱢᱮᱱᱟᱜᱼᱟ᱾ ᱯᱨᱳᱜᱨᱟᱢ ᱟᱵᱚ ᱜᱮᱵᱚ ᱫᱚᱦᱚᱭᱮᱫᱼᱟ, ᱥᱟᱶᱛᱮ ᱟᱵᱚ ᱜᱮᱵᱚ ᱵᱟᱹᱲᱤᱡ ᱛᱚᱨᱟᱭᱮᱫᱼᱟ᱾ ᱦᱚᱦᱚ ᱢᱟᱠᱚ ᱪᱟᱞᱟᱣᱮᱱ ᱜᱮᱭᱟ ᱟᱹᱛᱩ ᱟᱹᱛᱩ, ᱚᱲᱟᱜ ᱚᱲᱟᱜ, ᱫᱩᱣᱟᱹᱨ ᱫᱩᱣᱟᱹᱨ, ᱢᱟᱹᱭᱤᱠ ᱟᱱᱛᱮ, ᱜᱟᱹᱰᱤ ᱢᱚᱴᱚᱨ ᱟᱱᱛᱮ, ᱢᱟᱨᱟᱝ ᱢᱟᱨᱟᱝ ᱯᱷᱳᱴᱳ ᱯᱳᱥᱴᱟᱨ ᱤᱫᱤᱭᱟᱛᱮ᱾ ᱢᱮᱱᱠᱷᱟᱱ ᱦᱚᱦᱚᱣᱟᱢ ᱠᱟᱱᱟ ᱡᱟᱛᱨᱟ ᱧᱮᱞ ᱞᱟᱹᱜᱤᱫ ᱜᱮ, ᱥᱤᱨᱯ ᱡᱟᱛᱨᱟ ᱧᱮᱞ ᱞᱟᱹᱜᱤᱫ ᱜᱮ᱾ ᱡᱮ ᱚᱠᱚᱭ ᱠᱚᱲᱟ ᱥᱟᱞᱟᱜ ᱠᱩᱲᱤ ᱥᱟᱞᱟᱜ ᱧᱟᱯᱟᱢ ᱠᱟᱛᱮ ᱟᱞᱮᱭᱟᱜ ᱮᱨᱤᱭᱟ ᱠᱷᱚᱱ ᱵᱟᱦᱨᱚᱜ ᱞᱟᱹᱜᱤᱫ ᱫᱚ, ᱚᱱᱟ ᱫᱚ ᱛᱤᱥ ᱦᱚᱸ ᱵᱟᱠᱚ ᱮᱞᱟᱣᱩᱱᱥᱢᱮᱱᱴ ᱟᱠᱟᱫᱼᱟ, ᱛᱤᱥ ᱦᱚᱸ ᱵᱟᱠᱚ ᱢᱮᱱ ᱟᱠᱟᱫᱼᱟ᱾ ᱛᱚᱵᱮ ᱛᱮᱦᱮᱧ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱯᱷᱳᱱ ᱛᱮ ᱨᱚᱯᱚᱲ ᱠᱟᱱᱟ ᱠᱚ, "ᱦᱮᱞᱳ, ᱦᱟᱭ, ᱚᱠᱟᱨᱮ ᱢᱮᱱᱟᱢᱟ ᱰᱟᱨᱞᱤᱝ? ᱚᱠᱟᱨᱮ ᱢᱮᱱᱟᱢᱟ ᱯᱮᱲᱟ ᱫᱟᱫᱟ? ᱚᱠᱟᱨᱮ ᱢᱮᱱᱟᱢᱟ ᱯᱮᱲᱟ ᱢᱟᱹᱭ?" ᱚᱸᱰᱮ ᱯᱟᱛᱟ ᱦᱩᱭᱩᱜ ᱠᱟᱱᱟ ᱵᱷᱟᱜᱽᱢᱟᱛ ᱢᱩᱨᱢᱩ ᱜᱚᱢᱠᱮ ᱛᱟᱹᱠᱤᱱᱟᱜ ᱠᱚᱞᱚᱢ ᱥᱚᱸᱜᱮ ᱛᱮ ᱜᱟᱜ ᱜᱟᱵᱟᱱ ᱟᱠᱟᱱ ᱱᱮᱥᱟᱜ ᱥᱩᱯᱟᱨ ᱠᱷᱚᱱ ᱥᱩᱯᱟᱨ ᱦᱤᱴ ᱜᱟᱭᱟᱱ᱾ ᱧᱮᱧᱮᱞ ᱫᱚᱢ ᱦᱤᱡᱩᱜᱼᱟ ᱪᱮ ᱵᱟᱝᱟ? ᱪᱟᱞᱟᱜ ᱜᱤᱭᱟᱹᱧ, ᱧᱮᱯᱮᱞᱟᱞᱟᱝ, ᱧᱟᱯᱟᱢᱟᱞᱟᱝ, ᱪᱮᱫ ᱮᱢ ᱢᱮᱱᱮᱜᱼᱟ? ᱦᱳᱭ ᱜᱮ, ᱦᱚᱸ ᱜᱮ, ᱨᱮᱵᱮᱱ ᱜᱮ᱾ ᱛᱚᱵᱮ ᱡᱚᱠᱷᱚᱱ ᱡᱟᱛᱨᱟ ᱴᱟᱺᱰᱤ ᱛᱮᱠᱚ ᱥᱮᱴᱮᱨᱚᱜ ᱠᱟᱱᱟ, ᱚᱱᱟ ᱮᱨᱤᱭᱟ ᱠᱷᱚᱱ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱚᱰᱚᱠᱚᱜ ᱠᱟᱱᱟ᱾ ᱛᱚᱵᱮ ᱵᱟᱰᱟᱭ ᱢᱮᱱᱟᱜ ᱟᱠᱟᱫ ᱜᱮ ᱛᱟᱵᱚᱱᱟ, ᱜᱤᱫᱤ ᱠᱩᱲᱤᱫ ᱠᱚ ᱢᱟᱰᱨᱟᱜ ᱠᱟᱱᱟ, ᱵᱚᱞᱚᱜ ᱟᱠᱟᱱ ᱥᱮᱛᱟ ᱠᱚ ᱟᱹᱪᱩᱨ ᱵᱟᱲᱟ ᱠᱟᱱᱟ ᱚᱱᱟ ᱮᱨᱤᱭᱟ ᱫᱷᱟᱨᱮ ᱫᱷᱟᱨᱮ ᱛᱮ᱾ ᱟᱵᱚ ᱵᱟᱲᱟᱭ ᱛᱩᱞᱩᱡ, ᱵᱩᱡᱷᱟᱹᱣ ᱛᱩᱞᱩᱡ ᱚᱱᱟ ᱰᱷᱚᱰᱟ ᱨᱮᱵᱚ ᱫᱟᱹᱲ ᱠᱷᱟᱸᱡᱚᱜ ᱠᱟᱱᱟ᱾ ᱜᱤᱫᱤ ᱠᱩᱲᱤᱫ ᱴᱷᱮᱱ ᱵᱚ ᱦᱚᱞᱚ ᱦᱚᱪᱚᱜ ᱠᱟᱱᱟ, ᱵᱚᱞᱚᱜ ᱟᱠᱟᱱ ᱥᱮᱛᱟ ᱴᱷᱮᱱ ᱵᱚ ᱜᱮᱨ ᱦᱚᱪᱚᱜ ᱠᱟᱱᱟ, ᱡᱟᱦᱟᱸ ᱫᱚ ᱢᱩᱪᱟᱹᱫ ᱨᱮ ᱱᱚᱣᱟ ᱚᱵᱚᱥᱛᱟ ᱛᱟᱵᱚᱱ ᱦᱩᱭᱩᱜ ᱠᱟᱱᱟ᱾ ᱛᱚᱵᱮ ᱟᱹᱰᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱩᱭᱦᱟᱹᱨ ᱛᱟᱵᱚᱱ ᱯᱮ, ᱛᱮᱦᱮᱧ ᱡᱟᱛᱨᱟ ᱥᱩᱢᱩᱝ ᱨᱮᱫᱚ ᱮᱴᱠᱮᱴᱚᱬᱮ ᱵᱟᱝ ᱦᱩᱭᱩᱜ ᱠᱟᱱᱟ᱾ ᱪᱟᱞᱟᱜ ᱠᱟᱱᱟ ᱠᱚ ᱟᱵᱚᱨᱮᱱ ᱠᱩᱲᱤ ᱜᱤᱫᱽᱨᱟᱹ ᱠᱚ, ᱢᱤᱥᱤ ᱠᱚ, ᱡᱟᱦᱟᱸ ᱫᱚ ᱥᱠᱩᱞ ᱠᱚᱞᱮᱡᱽ ᱛᱮ, ᱥᱠᱩᱞ ᱠᱚᱞᱮᱡᱽ ᱠᱷᱚᱱ ᱨᱩᱣᱟᱹᱲ ᱨᱩᱣᱟᱹᱲ ᱛᱮᱦᱚᱸ ᱱᱚᱝᱠᱟᱱ ᱵᱟᱨᱚ ᱵᱤᱫᱷᱩᱣᱟᱹ ᱵᱟᱝ ᱠᱟᱬᱟ ᱦᱚᱲ ᱢᱮᱱᱟᱜ ᱟᱠᱟᱫ ᱠᱚᱣᱟ, ᱡᱟᱦᱟᱸ ᱫᱚ ᱟᱵᱚᱨᱮᱱ ᱛᱤᱨᱞᱟᱹ ᱦᱚᱯᱚᱱ, ᱟᱵᱚᱨᱮᱱ ᱢᱤᱥᱤ ᱠᱚ, ᱦᱚᱯᱚᱱ ᱮᱨᱟ ᱪᱮᱛᱟᱱ ᱨᱮᱦᱚᱸ ᱱᱟᱦᱟᱪᱟᱨ ᱚᱛᱛᱟᱪᱟᱨ ᱠᱚ ᱠᱟᱹᱢᱤ ᱠᱟᱱᱟ᱾ ᱮᱱᱠᱷᱟᱱ ᱪᱮᱫ ᱵᱚ ᱢᱮᱱᱟ? ᱥᱠᱩᱞ ᱠᱚᱞᱮᱡᱽ ᱦᱚᱸ ᱵᱚᱱᱫᱚᱜ ᱢᱟ᱾ ᱥᱠᱩᱞ ᱠᱚᱞᱮᱡᱽ ᱡᱩᱫᱤ ᱵᱟᱭ ᱥᱮᱱ ᱞᱮᱱᱠᱷᱟᱱ ᱟᱞᱮᱭᱤᱡ ᱠᱩᱲᱤ ᱜᱤᱫᱽᱨᱟᱹ ᱱᱟᱯᱟᱭ ᱨᱮᱜᱮ ᱛᱟᱦᱮᱸ ᱠᱚᱜᱼᱟ᱾ ᱛᱮᱦᱮᱧ ᱟᱹᱰᱤ ᱟᱭᱢᱟ ᱦᱚᱲ ᱡᱤᱞ ᱡᱚᱢ ᱛᱮᱠᱚ ᱜᱚᱡ ᱟᱠᱟᱱᱟ, ᱵᱟᱲᱟᱭᱟᱯᱮ ᱪᱮ ᱵᱟᱝᱟ? ᱡᱟᱦᱟᱸ ᱫᱚ ᱨᱩᱣᱟᱹ ᱦᱟᱹᱥᱩ ᱨᱮ ᱟᱨᱚᱱ ᱵᱟᱨᱚᱱ ᱵᱟᱝᱛᱮ ᱵᱟᱛᱚᱲᱟᱜ ᱟᱸᱥ ᱡᱤᱱᱤᱥ ᱡᱤᱞ ᱦᱟᱹᱠᱩ ᱡᱚᱢ ᱵᱟᱲᱟ ᱠᱟᱛᱮ ᱦᱚᱲ ᱠᱚ ᱜᱚᱡ ᱟᱠᱟᱱᱟ᱾ ᱛᱚᱵᱮ ᱱᱚᱣᱟ ᱨᱮᱦᱚᱸ ᱪᱮᱫ ᱯᱮ ᱢᱮᱱ ᱛᱟᱵᱚᱱᱟ? ᱛᱮᱦᱮᱧ ᱡᱩᱫᱤ ᱡᱤᱞ ᱦᱟᱹᱠᱩ ᱵᱟᱭ ᱡᱚᱢ ᱞᱮᱠᱷᱟᱱ ᱫᱚ ᱦᱩᱱᱟᱹᱝ ᱵᱟᱭ ᱜᱚᱡ ᱠᱚᱜᱼᱟ᱾ ᱡᱚᱢ ᱠᱮᱜᱼᱟᱭ ᱢᱮᱱᱛᱮ ᱜᱚᱡ ᱮᱱᱟᱭ᱾ ᱛᱚᱵᱮ ᱱᱚᱣᱟ ᱨᱮ ᱟᱯᱮ ᱪᱮᱫ ᱯᱮ ᱵᱩᱡᱷᱟᱹᱣᱟ? ᱟᱦᱟᱨ ᱯᱩᱠᱷᱨᱤ ᱨᱮ ᱜᱤᱫᱽᱨᱟᱹ ᱟᱹᱰᱤ ᱜᱟᱱ ᱠᱚ ᱩᱱᱩᱢ ᱜᱩᱡᱩᱜ ᱠᱟᱱᱟ, ᱡᱟᱦᱟᱸ ᱫᱚ ᱞᱟᱯᱟᱨᱣᱟᱦᱤ ᱟᱭᱳᱣᱟᱜ, ᱮᱸᱜᱟᱛᱟᱜ, ᱟᱯᱟᱛᱟᱜ, ᱚᱲᱟᱜ ᱦᱚᱲᱟᱜ᱾ ᱦᱩᱰᱤᱧ ᱦᱩᱰᱤᱧ ᱜᱤᱫᱽᱨᱟᱹ ᱡᱩᱫᱤ ᱪᱟᱪᱚ ᱠᱮᱴᱮᱡ ᱜᱚᱫ ᱟᱠᱟᱱᱟᱭ, ᱩᱱᱤ ᱡᱩᱫᱤ ᱵᱮᱥᱛᱮ ᱵᱟᱢ ᱜᱩᱯᱤᱭᱟ, ᱵᱟᱢ ᱧᱮᱞᱮᱭᱟ, ᱧᱮᱞ ᱧᱮᱞ ᱛᱮᱢ ᱟᱫ ᱜᱚᱫ ᱠᱟᱭᱟ, ᱚᱠᱟ ᱰᱷᱚᱰᱟ ᱨᱮᱪᱚ ᱜᱟᱹᱰᱭᱟᱹ ᱨᱮᱪᱚ ᱧᱩᱨᱩᱜ ᱠᱟᱱ, ᱛᱚᱵᱮ ᱮᱸᱜᱟᱛ ᱟᱯᱟᱛᱟᱜ ᱦᱚᱸ ᱚᱸᱰᱮ ᱵᱷᱩᱞ ᱟᱨ ᱜᱟᱹᱞᱛᱤ ᱢᱮᱱᱟᱜᱼᱟ᱾ ᱩᱱᱤ ᱜᱤᱫᱽᱨᱟᱹ ᱡᱩᱫᱤ ᱵᱚ ᱢᱮᱱᱟ, ᱪᱟᱪᱚ ᱡᱩᱫᱤ ᱵᱟᱭ ᱪᱮᱫ ᱠᱮᱭᱟ, ᱚᱸᱰᱮ ᱟᱦᱟᱨ ᱫᱚ ᱵᱟᱭ ᱥᱮᱴᱮᱨ ᱠᱚᱜᱼᱟ᱾ ᱪᱮᱫᱟᱜ ᱮ ᱪᱟᱪᱚᱜ ᱠᱟᱱᱟ? ᱟᱞᱚᱭ ᱪᱟᱪᱚᱜ ᱜᱮ ᱵᱮᱥᱟ᱾ ᱛᱚᱵᱮ ᱩᱭᱦᱟᱹᱨ ᱛᱟᱵᱚᱱ ᱯᱮ, ᱱᱚᱣᱟ ᱤᱫᱤ ᱠᱟᱛᱮ ᱟᱯᱮ ᱪᱮᱫ ᱯᱮ ᱢᱮᱱ ᱛᱟᱵᱚᱱᱟ? ᱪᱮᱫ ᱯᱮ ᱵᱤᱪᱟᱹᱨ ᱛᱟᱵᱚᱱᱟ? ᱛᱚᱵᱮ ᱱᱚᱝᱠᱟ ᱜᱮ ᱟᱹᱰᱤ ᱟᱭᱢᱟ ᱢᱮᱱᱟᱜᱼᱟ ᱟᱵᱚ ᱵᱷᱤᱛᱤᱨ ᱨᱮ, ᱟᱵᱚ ᱛᱟᱞᱟᱨᱮ, ᱡᱟᱦᱟᱸ ᱫᱚ ᱵᱟᱹᱲᱤᱡ ᱫᱚ ᱵᱟᱵᱚ ᱧᱮᱧᱟᱢᱮᱜᱼᱟ, ᱢᱮᱱᱠᱷᱟᱱ ᱵᱟᱹᱲᱤᱡ ᱫᱚ ᱡᱟᱦᱟᱸ ᱨᱮ ᱦᱩᱭᱱᱟ, ᱡᱟᱦᱟᱸ ᱨᱮ ᱦᱩᱭᱩᱜ ᱠᱟᱱᱟ, ᱚᱱᱟ ᱵᱷᱤᱛᱤᱨ ᱨᱮᱜᱮ ᱵᱟᱹᱲᱤᱡ ᱵᱚᱱ ᱧᱟᱢᱮᱜᱼᱟ᱾ ᱢᱮᱱᱠᱷᱟᱱ ᱢᱟ ᱱᱟᱦᱟᱜ ᱩᱭᱦᱟᱹᱨ ᱛᱟᱵᱚᱱ ᱯᱮ, ᱵᱟᱱᱟᱨ ᱯᱟᱦᱴᱟ ᱩᱭᱦᱟᱹᱨ ᱠᱟᱛᱮ ᱵᱤᱪᱟᱹᱨ ᱛᱟᱵᱚᱱ ᱯᱮ᱾ ᱵᱷᱩᱞ ᱵᱟᱹᱲᱤᱡ ᱫᱚ ᱟᱵᱚ ᱪᱮᱛᱟᱱ ᱨᱮᱦᱚᱸ, ᱟᱵᱚ ᱵᱷᱤᱛᱤᱨ ᱨᱮᱦᱚᱸ ᱢᱮᱱᱟᱜ ᱟᱠᱟᱫᱼᱟ᱾ ᱵᱟᱰᱟᱭ ᱛᱩᱞᱩᱡ, ᱵᱩᱡᱷᱟᱹᱣ ᱛᱩᱞᱩᱡ ᱟᱵᱚ ᱜᱮ ᱚᱱᱠᱟᱱ ᱡᱟᱭᱜᱟ ᱨᱮᱵᱚ ᱯᱷᱟᱸᱥᱟᱜ ᱠᱟᱱᱟ, ᱡᱟᱦᱟᱸ ᱫᱚ ᱯᱷᱟᱸᱥᱟ ᱨᱮᱜᱮ ᱟᱵᱚᱣᱟᱜ ᱡᱤᱣᱤ ᱱᱟᱥᱟᱜ ᱠᱟᱱᱟ᱾ ᱡᱟᱦᱟᱸ ᱫᱚ ᱠᱟᱹᱴᱩᱵ ᱩᱫᱩᱜ ᱠᱟᱛᱮ ᱵᱚ ᱢᱮᱱᱮᱜᱼᱟ, ᱚᱱᱟ ᱡᱟᱭᱜᱟ ᱨᱮ, ᱚᱱᱟ ᱴᱷᱟᱶ ᱨᱮ ᱩᱱᱠᱩ ᱦᱚᱲ ᱤᱫᱤ ᱠᱟᱛᱮ ᱜᱮ ᱱᱚᱣᱟ ᱮᱴᱠᱮᱴᱚᱬᱮ ᱫᱚ ᱦᱩᱭ ᱟᱠᱟᱱᱟ᱾ ᱢᱮᱱᱠᱷᱟᱱ ᱥᱟᱹᱨᱤ ᱡᱟᱦᱟᱸᱭ ᱫᱚᱥ ᱟᱠᱟᱫ, ᱡᱟᱦᱟᱸᱭ ᱠᱟᱹᱭ ᱟᱠᱟᱫ, ᱡᱟᱦᱟᱸᱭ ᱜᱩᱱᱟᱹ ᱟᱠᱟᱫ, ᱡᱟᱦᱟᱸᱭ ᱟᱠᱟ ᱠᱟᱛᱮ ᱯᱟᱹᱥᱤ ᱜᱚᱡ ᱟᱠᱟᱫᱮᱭᱟ, ᱩᱱᱤ ᱫᱚ ᱵᱟᱝ ᱵᱚ ᱥᱟᱵ ᱫᱟᱲᱮᱭᱟᱭ ᱠᱟᱱᱟ᱾ ᱢᱮᱱᱠᱷᱟᱱ ᱱᱤᱛᱚᱜ ᱫᱚ ᱟᱵᱚ ᱜᱮᱵᱚ ᱥᱟᱯᱟᱵ ᱠᱟᱱᱟ᱾ ᱛᱚᱵᱮ ᱱᱚᱣᱟ ᱨᱮᱱᱟᱜ ᱞᱟᱯᱟᱨᱣᱟᱦᱤ ᱫᱚ ᱪᱮᱫ? ᱡᱩᱢᱤᱫ ᱵᱟᱝᱛᱮ᱾ ᱡᱩᱢᱤᱫ ᱡᱩᱫᱤ ᱛᱟᱦᱮᱸ ᱠᱚᱜᱼᱟ, ᱮᱱᱠᱷᱟᱱ ᱡᱤᱣᱤᱫ ᱦᱚᱲ ᱵᱚ ᱵᱟᱧᱪᱟᱣ ᱫᱟᱲᱮᱭᱟᱭᱟ, ᱡᱤᱣᱤᱫ ᱨᱮᱜᱮ ᱵᱚ ᱵᱟᱧᱪᱟᱣ ᱫᱟᱲᱮᱭᱟᱭᱟ᱾ ᱜᱚᱡ ᱠᱟᱛᱮ ᱦᱟᱨᱞᱟ ᱜᱩᱞᱟᱹ ᱞᱮᱠᱷᱟᱱ ᱩᱱᱤ ᱫᱚ ᱛᱤᱥ ᱦᱚᱸ ᱵᱟᱵᱚ ᱟᱹᱜᱩ ᱨᱩᱣᱟᱹᱲ ᱫᱟᱲᱮᱭᱟᱭᱟ᱾ ᱡᱟᱦᱟᱸ ᱫᱚ ᱱᱚᱜᱼᱚᱭ ᱦᱚᱞᱟᱱᱚᱜ ᱢᱤᱫ ᱵᱷᱤᱰᱤᱭᱳᱧ ᱥᱚᱫᱚᱨ ᱥᱟᱢᱟᱝ ᱠᱟᱜ ᱟᱯᱮ ᱠᱚ ᱞᱟᱹᱜᱤᱫ ᱛᱮ, ᱟᱯᱮ ᱠᱚ ᱥᱟᱢᱟᱝ ᱛᱮ ᱡᱷᱟᱨᱟᱣ ᱯᱟᱥᱱᱟᱣ ᱟᱠᱟᱱᱟ, ᱡᱟᱦᱟᱸ ᱫᱚ ᱟᱱᱚᱱᱫᱞᱟᱞ ᱵᱟᱹᱵᱩ, ᱟᱱᱚᱱᱫᱞᱟᱞ ᱵᱟᱹᱵᱩ ᱛᱤᱠᱤᱱ ᱥᱟᱶᱛᱮ ᱟᱵᱚᱨᱮᱱ ᱠᱚᱲᱟ ᱜᱤᱫᱽᱨᱟᱹ ᱟᱹᱰᱤ ᱟᱭᱢᱟ ᱠᱚ ᱛᱟᱦᱮᱸ ᱠᱟᱱᱟ᱾ ᱩᱭᱦᱟᱹᱨ ᱛᱟᱦᱮᱸ ᱠᱚᱜ ᱠᱷᱟᱱ ᱩᱱᱤ ᱠᱚ ᱫᱩᱜ ᱵᱟᱧᱪᱟᱣ ᱫᱟᱲᱮᱭᱟᱭ ᱠᱮᱭᱟ᱾ ᱚᱱᱟ ᱫᱚ ᱦᱮᱞᱠᱟᱣ ᱫᱟᱜ ᱫᱚ ᱵᱟᱝ ᱠᱟᱱᱟ ᱡᱮ ᱩᱱᱤ ᱫᱚ ᱟᱹᱛᱩ ᱜᱚᱫ ᱠᱮᱫᱮᱭᱟ, ᱟᱞᱮ ᱛᱤᱞᱮ ᱮᱢ ᱞᱟᱜ ᱜᱮᱭᱟ, ᱵᱟᱞᱮ ᱥᱟᱵ ᱫᱟᱲᱮᱭᱟᱫᱮᱭᱟ᱾ ᱢᱮᱱᱠᱷᱟᱱ ᱩᱱᱠᱩ ᱫᱚ ᱡᱮ ᱡᱟᱨᱟᱜ ᱴᱷᱮᱜᱟ ᱛᱮᱠᱚ ᱫᱟᱞ ᱫᱩᱜ ᱮᱱᱟ᱾ ᱟᱨᱮ ᱩᱱᱤ ᱜᱮᱥᱮ ᱠᱚ ᱫᱟᱞᱮ ᱠᱟᱱᱟ, ᱩᱱᱤ ᱜᱮᱥᱮ ᱠᱚ ᱛᱚᱞᱮ ᱠᱟᱱᱟ, ᱩᱱᱤ ᱜᱮᱥᱮ ᱠᱚ ᱯᱟᱦᱟᱨᱮ ᱠᱟᱱᱟ᱾ ᱟᱡ ᱜᱚᱡ ᱦᱚᱪᱚᱣᱟᱱ, ᱱᱤᱡᱮᱨᱟᱜ ᱡᱤᱵᱚᱱ ᱫᱚ ᱱᱤᱡᱮ ᱜᱮ ᱵᱟᱧᱪᱟᱣ ᱠᱟᱛᱮ ᱫᱟᱹᱲ ᱡᱚᱝ ᱢᱮ, ᱚᱱᱟ ᱠᱚ ᱩᱭᱦᱟᱹᱨᱮᱫ ᱛᱟᱵᱚᱱᱟ᱾ ᱛᱮᱦᱮᱧ ᱦᱩᱭ ᱫᱟᱲᱮᱭᱟᱜᱼᱟ ᱱᱩᱭ ᱠᱩᱲᱤ ᱜᱤᱫᱽᱨᱟᱹ ᱦᱚᱸᱭ ᱦᱟᱨᱞᱟ ᱞᱮᱫᱟᱭ, ᱠᱤᱠᱤᱭᱟᱹᱣ ᱞᱮᱱᱟᱭ, ᱠᱟᱹᱵᱟᱹᱣ ᱞᱮᱱᱟᱭ, ᱦᱚᱦᱚ ᱞᱮᱫᱟᱭ, "ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ᱾" ᱚᱠᱚᱭ ᱠᱚᱪᱚ ᱯᱟᱞᱮ ᱠᱚ ᱟᱸᱡᱚᱢ ᱟᱠᱟᱫ ᱜᱮᱭᱟ, ᱢᱮᱱᱠᱷᱟᱱ ᱟᱸᱡᱚᱢ ᱠᱟᱛᱮ ᱦᱚᱸ ᱠᱟᱞᱟ ᱠᱟᱹᱞᱤ ᱞᱮᱠᱟ ᱠᱚ ᱛᱟᱦᱮᱸ ᱠᱟᱱᱟ ᱯᱟᱞᱮᱱ᱾ ᱚᱠᱚᱭ ᱠᱚᱪᱚ ᱯᱟᱞᱮᱱ ᱱᱤᱡᱮᱨᱟᱜ ᱢᱮᱫ ᱛᱮᱦᱚᱸ ᱠᱚ ᱧᱮᱞ ᱟᱠᱟᱫ ᱠᱚᱣᱟ, ᱠᱟᱵᱟ ᱠᱩᱵᱩ ᱚᱠᱟ ᱨᱮᱪᱚ ᱠᱚ ᱚᱛᱟ ᱟᱠᱟᱫᱮᱭᱟ, ᱡᱤᱣᱤ ᱡᱟᱞᱟᱛᱮ ᱥᱚᱠᱛᱚᱭ ᱯᱷᱟᱸᱫᱟ ᱡᱚᱝ ᱠᱟᱱᱟ᱾ ᱚᱱᱠᱟ ᱦᱚᱸ ᱦᱩᱭ ᱫᱟᱲᱮ ᱟᱠᱟᱫᱼᱟ᱾ ᱯᱟᱞᱮᱱ ᱚᱠᱚᱭ ᱠᱚᱪᱚ ᱧᱮᱞ ᱠᱟᱛᱮ ᱦᱚᱸ ᱵᱟᱝ ᱧᱮᱞ ᱟᱠᱟᱫ ᱞᱮᱠᱟ ᱠᱚ ᱥᱟᱦᱟᱭᱮᱱᱟ᱾ ᱛᱮᱦᱮᱧ ᱟᱵᱚ ᱫᱚ ᱮᱴᱟᱜ ᱦᱚᱲ ᱮᱱᱟᱭ ᱢᱮᱱᱛᱮ ᱚᱱᱛᱮ ᱵᱚ ᱟᱲᱟᱜ ᱜᱤᱰᱤ ᱠᱟᱠᱚ ᱠᱟᱱᱟ᱾ ᱱᱤᱡᱮᱨᱤᱡ ᱦᱚᱯᱚᱱ ᱮᱨᱟ ᱢᱤᱥᱨᱟ ᱡᱩᱫᱤ ᱦᱩᱭ ᱠᱚᱜᱼᱟᱭ, ᱦᱟᱭ ᱪᱚ ᱟᱛᱮ ᱫᱤ ᱛᱟᱵᱚ ᱪᱟᱞᱟᱣ ᱠᱚᱜᱼᱟ᱾ ᱢᱮᱱᱠᱷᱟᱱ ᱛᱮᱦᱮᱧ ᱩᱱᱤ ᱜᱚᱡ ᱮᱱᱟᱭ, ᱜᱚᱡ ᱯᱚᱨᱮ ᱟᱵᱚᱣᱟᱜ ᱡᱩᱢᱤᱫ ᱧᱮᱞᱚᱜ ᱠᱟᱱᱟ᱾ ᱟᱹᱰᱤ ᱵᱮᱥ ᱠᱩᱲᱤ ᱜᱤᱫᱽᱨᱟᱹᱭ ᱛᱟᱦᱮᱸ ᱠᱟᱱᱟ, ᱟᱹᱰᱤ ᱱᱟᱯᱟᱭ ᱠᱩᱲᱤ ᱜᱤᱫᱽᱨᱟᱹᱭ ᱛᱟᱦᱮᱸ ᱠᱟᱱᱟ, ᱦᱟᱭ ᱨᱮ ᱪᱚ ᱨᱮ ᱟᱹᱰᱤ ᱞᱮᱠᱟᱱ ᱠᱟᱛᱷᱟ ᱜᱮ᱾ ᱢᱮᱱᱠᱷᱟᱱ ᱵᱟᱧᱪᱟᱣ ᱨᱮᱱᱟᱜ ᱠᱟᱹᱢᱤ ᱦᱚᱨᱟ ᱫᱚ ᱥᱟᱢᱟᱝ ᱨᱮ ᱵᱟᱵᱚ ᱥᱟᱵ ᱨᱟᱠᱟᱵᱮᱜᱼᱟ᱾ ᱛᱮᱦᱮᱧ ᱫᱚ ᱮᱴᱟᱜ ᱦᱚᱲᱤᱡ ᱠᱟᱱᱟᱭ᱾ ᱡᱚᱠᱷᱚᱱ ᱮᱴᱟᱜ ᱦᱚᱲᱤᱡ ᱦᱚᱸ ᱱᱤᱡᱚᱨ ᱵᱚ ᱩᱭᱦᱟᱹᱨᱟ, ᱱᱤᱡᱚᱨᱤᱡ ᱠᱟᱱ ᱜᱮᱭᱟᱭ, ᱮᱱᱠᱷᱟᱱ ᱵᱚ ᱵᱟᱧᱪᱟᱣ ᱫᱟᱲᱮᱭᱟᱭᱟ, ᱮᱱᱠᱷᱟᱱ ᱟᱵᱚ ᱥᱚᱢᱟᱡᱽ ᱨᱮ ᱟᱹᱰᱤ ᱦᱚᱲ ᱵᱚ ᱥᱟᱢᱴᱟᱣ ᱫᱟᱲᱮᱭᱟᱠᱚᱣᱟ ᱟᱨ ᱱᱚᱣᱟ ᱫᱩᱠ ᱫᱚᱨᱭᱟ ᱠᱷᱚᱱ ᱵᱚ ᱚᱣᱟᱨ ᱨᱟᱠᱟᱵ ᱫᱟᱲᱮᱭᱟᱠᱚᱣᱟ᱾ ᱛᱚᱵᱮ ᱤᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱮᱴᱟᱜ ᱦᱚᱲ ᱦᱚᱸ ᱫᱮ ᱱᱤᱡᱚᱨ ᱵᱚ ᱢᱚᱱᱮ ᱠᱚᱣᱟ᱾ ᱮᱴᱟᱜ ᱡᱟᱹᱛᱤ ᱫᱤᱠᱩ ᱠᱚᱫᱚ ᱱᱤᱡᱚᱨᱤᱡ ᱵᱟᱝ ᱠᱟᱱ ᱨᱮᱦᱚᱸᱭ, ᱟᱠᱚ ᱚᱲᱟᱜ ᱚᱲᱟᱜ ᱦᱚᱲ ᱠᱚ ᱵᱟᱠᱚ ᱯᱚᱴᱟᱣ ᱨᱮᱦᱚᱸ, ᱢᱮᱱᱠᱷᱟᱱ ᱮᱴᱟᱜ ᱨᱮ ᱮᱴᱠᱮᱴᱚᱬᱮ ᱨᱮ ᱡᱩᱫᱤ ᱡᱷᱟᱹᱞᱤ ᱟᱠᱟᱱᱟᱭ, ᱩᱱᱤ ᱫᱚᱠᱚ ᱚᱣᱟᱨ ᱵᱟᱧᱪᱟᱣᱮ ᱜᱮᱭᱟ᱾ ᱛᱚᱵᱮ ᱟᱵᱚ ᱠᱚ ᱛᱟᱞᱟ ᱨᱮᱫᱚ ᱱᱚᱣᱟ ᱡᱩᱢᱤᱫ ᱵᱟᱹᱱᱩᱜᱼᱟ, ᱱᱚᱣᱟ ᱩᱭᱦᱟᱹᱨ ᱵᱟᱹᱱᱩᱜᱼᱟ᱾ ᱡᱟᱦᱟᱸᱭ ᱵᱟᱹᱲᱤᱡᱟᱭ, ᱩᱱᱤ ᱵᱟᱹᱲᱤᱡ ᱟᱠᱟᱫᱼᱟᱭ᱾ ᱡᱟᱦᱟᱸᱭ ᱠᱚ ᱫᱟᱞᱮ ᱠᱟᱱᱟ, ᱫᱩ ᱢᱟᱦᱟ ᱨᱮ ᱪᱮᱫ ᱪᱚᱭ ᱜᱟᱹᱞᱛᱤ ᱟᱠᱟᱫᱼᱟ᱾ ᱫᱟᱞ ᱚᱪᱚᱣᱟᱱ ᱠᱚ, ᱯᱟᱨ ᱚᱪᱚᱣᱟᱱ ᱠᱚ, ᱜᱚᱡ ᱦᱚᱪᱚᱣᱟᱱ ᱠᱚ, ᱟᱢᱟᱜ ᱫᱚ ᱪᱮᱫ ᱪᱟᱞᱟᱜ ᱠᱟᱱᱟ? ᱱᱚᱝᱠᱟ ᱵᱚ ᱩᱭᱦᱟᱹᱨᱟ᱾ ᱟᱨ ᱱᱤᱛᱚᱜ ᱫᱚ ᱟᱵᱚᱣᱟᱜ ᱪᱮᱫ ᱪᱟᱞᱟᱜ ᱠᱟᱱᱟ? ᱪᱮᱫ ᱞᱟᱹᱜᱤᱫ ᱟᱣᱟᱡᱽ, ᱪᱮᱫ ᱞᱟᱹᱜᱤᱫ ᱟᱲᱟᱝ, ᱪᱮᱫ ᱞᱟᱹᱜᱤᱫ ᱚᱱᱟ ᱡᱟᱛᱨᱟ ᱵᱟᱹᱜᱤ ᱢᱩᱪᱟᱹᱫ ᱞᱟᱹᱜᱤᱫ ᱫᱚ? ᱡᱟᱦᱟᱸ ᱡᱚᱠᱷᱚᱱ ᱮᱴᱠᱮᱴᱚᱬᱮ ᱦᱩᱭᱩᱜ ᱠᱟᱱᱟ, ᱧᱮᱧᱮᱞ ᱢᱤᱫ ᱛᱩᱞᱩᱡ, ᱟᱡᱟᱜ ᱦᱚᱦᱚ ᱠᱤᱠᱤᱭᱟᱹ ᱟᱸᱡᱚᱢ ᱛᱩᱞᱩᱡ, ᱪᱮᱫᱟᱜ ᱵᱟᱵᱚ ᱥᱩᱨᱩᱜ ᱠᱟᱱᱟ? ᱥᱩᱨᱩᱜ ᱞᱟᱹᱠᱛᱤ ᱢᱮᱱᱟᱜᱼᱟ᱾ ᱡᱩᱫᱤ ᱱᱤᱛᱚᱜ ᱟᱢ ᱡᱩᱢᱤᱫ ᱨᱮᱱᱟᱜ ᱮᱢ ᱩᱭᱦᱟᱹᱨᱮᱫ ᱠᱷᱟᱱ, ᱡᱟᱦᱟᱸ ᱫᱚ ᱟᱱᱚᱱᱫᱚᱞᱟᱞ ᱵᱟᱹᱵᱩ ᱛᱟᱹᱠᱤᱱᱟᱜ ᱠᱟᱛᱷᱟ ᱟᱨ ᱱᱚᱣᱟ ᱠᱟᱛᱷᱟ᱾ ᱛᱮᱦᱮᱧ ᱯᱷᱩᱴᱵᱚᱞ ᱮᱱᱮᱡ ᱠᱟᱛᱮ ᱟᱹᱰᱤ ᱜᱟᱱ ᱦᱚᱲ ᱟᱵᱚ ᱞᱟᱦᱟᱱᱛᱤ ᱟᱠᱟᱱᱟ ᱠᱚ ᱢᱟᱲᱟᱝ ᱥᱮᱫ, ᱟᱹᱰᱤ ᱞᱮᱠᱟ ᱪᱟᱹᱠᱨᱤ ᱱᱚᱠᱨᱤ ᱦᱚᱸᱠᱚ ᱧᱟᱢ ᱟᱠᱟᱫᱼᱟ᱾ ᱯᱟᱛᱟ ᱯᱨᱳᱜᱨᱟᱢ ᱨᱮᱦᱚᱸ ᱡᱟᱦᱟᱸ ᱡᱟᱛᱨᱟ ᱧᱮᱞᱮᱜᱼᱟ ᱚᱱᱚᱞᱤᱭᱟᱹ ᱦᱟᱜ, ᱤᱱᱠᱟᱹ ᱛᱮᱫᱚ ᱵᱟᱠᱚ ᱚᱞ ᱠᱟᱜᱼᱟ᱾ ᱡᱟᱦᱟᱸ ᱫᱚ ᱦᱟᱯᱲᱟᱢ ᱠᱚᱣᱟᱜ ᱠᱟᱛᱷᱟ ᱠᱚ ᱟᱹᱰᱤ ᱞᱮᱠᱟᱱ ᱪᱷᱟᱸᱫᱟ ᱚᱞ ᱫᱚᱦᱚ ᱠᱟᱛᱮ, ᱡᱟᱦᱟᱸ ᱫᱚ ᱠᱟᱹᱦᱱᱤ ᱟᱠᱟᱨ ᱛᱮᱠᱚ ᱞᱟᱹᱭ ᱟᱵᱚᱱ ᱠᱟᱱᱟ, ᱥᱮᱨᱮᱧ ᱟᱠᱟᱨ ᱛᱮ ᱟᱵᱚᱣᱟᱜ ᱟᱜᱟᱢ ᱱᱟᱜᱟᱢ ᱨᱮᱱᱟᱜ ᱠᱟᱹᱦᱱᱤ ᱠᱟᱛᱷᱟ ᱢᱮᱱᱟᱜᱼᱟ᱾ ᱚᱱᱟ ᱠᱚ ᱟᱸᱡᱚᱢ ᱵᱟᱲᱟ ᱠᱟᱛᱮ, ᱚᱱᱟ ᱠᱚ ᱧᱮᱞ ᱠᱟᱛᱮ ᱟᱹᱰᱤ ᱟᱭᱢᱟ ᱥᱤᱠᱷᱱᱟᱹᱛ ᱥᱮᱪᱮᱫ ᱧᱟᱢᱚᱜ ᱠᱟᱱᱟ᱾ ᱢᱮᱱᱠᱷᱟᱱ ᱚᱱᱟ ᱮᱨᱤᱭᱟ ᱠᱷᱚᱱ ᱚᱰᱚᱠ ᱠᱟᱛᱮ ᱡᱟᱦᱟᱸ ᱱᱟᱦᱟᱪᱟᱨ ᱦᱩᱭᱩᱜ ᱠᱟᱱᱟ, ᱚᱠᱚᱭ ᱦᱚᱸ ᱚᱱᱠᱟ ᱥᱟᱵ ᱥᱟᱢᱴᱟᱣ ᱥᱟᱢᱵᱲᱟᱣ ᱫᱚ ᱵᱟᱝ ᱠᱚ ᱫᱟᱲᱮᱭᱟᱜᱼᱟ᱾ ᱧᱮᱞ ᱯᱮ, ᱱᱤᱡᱮᱨ ᱟᱹᱛᱩ ᱨᱮᱱ ᱡᱟᱦᱟᱸ ᱰᱟᱹᱝᱨᱤ ᱠᱚᱠᱚ ᱜᱩᱯᱤ ᱠᱟᱱᱟ, ᱠᱟᱰᱟ ᱠᱚ ᱜᱩᱯᱤ ᱠᱟᱱᱟ, ᱵᱷᱤᱲᱤ ᱢᱮᱨᱚᱢ ᱠᱚ ᱜᱩᱯᱤ ᱠᱟᱱᱟ, ᱥᱩᱠᱨᱤ ᱠᱚᱠᱚ ᱜᱩᱯᱤ ᱠᱟᱱᱟ, ᱩᱱᱠᱩ ᱦᱚᱸ ᱜᱩᱯᱤ ᱜᱩᱯᱤ ᱛᱩᱞᱩᱡ ᱰᱟᱹᱝᱨᱤ, ᱠᱟᱰᱟ, ᱵᱷᱤᱲᱤ, ᱢᱮᱨᱚᱢ, ᱥᱩᱠᱨᱤ ᱦᱚᱸᱠᱚ ᱟᱫᱮᱫ ᱠᱚᱣᱟ᱾ ᱢᱮᱱᱠᱷᱟᱱ ᱦᱚᱲ ᱢᱟ ᱦᱚᱲ, ᱪᱤᱠᱟᱹᱛᱮᱢ ᱥᱟᱢᱴᱟᱣᱮᱭᱟ? ᱪᱤᱠᱟᱹᱛᱮᱢ ᱥᱟᱢᱵᱲᱟᱣᱮᱭᱟ? ᱩᱱᱤ ᱢᱟ ᱧᱮᱞᱮᱫ ᱢᱮ ᱫᱚ, ᱚᱱᱛᱮ ᱠᱩᱢᱤᱴᱤ ᱠᱚᱲᱟ ᱢᱮᱱᱟᱜ ᱠᱚᱣᱟ, ᱱᱟᱝᱠᱟ ᱫᱷᱟᱨᱟ ᱛᱮᱞᱟᱝ ᱪᱟᱞᱟᱜᱼᱟ, ᱱᱟᱝᱠᱟ ᱫᱷᱟᱨᱟ ᱞᱟᱝ ᱪᱟᱞᱟᱣ ᱞᱮᱱᱠᱷᱟᱱ ᱚᱠᱟᱨᱮ ᱟᱞᱟᱝ ᱰᱷᱚᱰᱟ ᱞᱟᱝ ᱧᱩᱨᱩᱜᱼᱟ, ᱚᱠᱟᱨᱮ ᱜᱤᱫᱤ ᱠᱩᱲᱤ ᱢᱮᱱᱟᱜ ᱟᱠᱟᱫ ᱠᱚᱣᱟ, ᱚᱠᱟᱨᱮ ᱵᱟᱞᱚᱜ ᱥᱮᱛᱟ ᱢᱮᱱᱟᱜ ᱟᱠᱟᱫ ᱠᱚᱣᱟ, ᱚᱠᱟᱨᱮ ᱪᱮᱴᱨᱟ ᱢᱮᱱᱟᱜ ᱠᱚᱣᱟ, ᱛᱟᱹᱨᱩᱵ ᱢᱮᱱᱟᱜ ᱠᱚᱣᱟ, ᱚᱱᱟ ᱫᱚ ᱧᱮᱧᱮᱞ ᱢᱮᱫ ᱛᱩᱞᱩᱡ ᱵᱚ ᱚᱰᱚᱠᱚᱜ ᱠᱟᱱᱟ᱾ ᱛᱚᱵᱮ ᱤᱧ ᱫᱚ ᱱᱚᱣᱟ ᱫᱚ ᱵᱟᱹᱧ ᱢᱮᱱᱮᱜᱼᱟ ᱡᱮ ᱩᱱᱤ ᱠᱩᱲᱤ ᱜᱤᱫᱽᱨᱟᱹ ᱰᱷᱮᱨ ᱛᱮ ᱜᱟᱹᱞᱛᱤ ᱟᱠᱟᱫᱼᱟ᱾ ᱜᱟᱹᱞᱛᱤ ᱫᱚ ᱟᱵᱚ ᱪᱮᱛᱟᱱ ᱨᱮᱦᱚᱸ᱾ ᱡᱟᱦᱟᱸᱭ ᱦᱚᱦᱚ ᱠᱟᱱᱟᱭ, ᱡᱟᱦᱟᱸᱭ ᱫᱮᱞᱟ ᱠᱟᱱᱟᱭ, ᱡᱟᱦᱟᱸᱭ ᱨᱮᱡ ᱦᱚᱪᱚᱜ ᱠᱟᱱᱟᱭ, ᱩᱱᱤᱭᱟᱜ ᱦᱚᱸ ᱢᱟᱨᱟᱝ ᱜᱟᱹᱞᱛᱤ ᱜᱮ᱾ ᱛᱚᱵᱮ ᱫᱮ, ᱱᱚᱣᱟ ᱜᱟᱹᱞᱛᱤ ᱵᱚ ᱥᱩᱫᱷᱟᱹᱨ ᱢᱟ᱾ ᱱᱚᱣᱟ ᱜᱟᱹᱞᱛᱤ ᱵᱚ ᱥᱩᱫᱷᱟᱹᱨ ᱞᱮᱠᱷᱟᱱ ᱡᱚᱛᱚᱣᱟᱜ ᱜᱮ ᱵᱩᱜᱤᱜᱼᱟ, ᱡᱚᱛᱚᱣᱟᱜ ᱵᱷᱟᱹᱜᱤᱜᱼᱟ᱾ ᱢᱤᱫ ᱟᱣᱟᱡᱽ, ᱢᱤᱫ ᱟᱲᱟᱝ, ᱡᱚᱛᱚᱣᱟᱜ ᱜᱮ ᱵᱩᱜᱤᱜᱼᱟ᱾ ᱡᱚᱠᱷᱚᱱ ᱱᱤᱡᱮᱨᱤᱡ ᱦᱚᱲ ᱵᱟᱝ ᱠᱟᱛᱮ ᱨᱮᱦᱚᱸ ᱮᱴᱟᱜ ᱦᱚᱲᱤᱡ ᱦᱚᱸ ᱱᱤᱡᱮᱨ ᱩᱭᱦᱟᱹᱨ ᱠᱟᱛᱮ ᱵᱟᱧᱪᱟᱣᱮᱢ, ᱱᱤᱡᱮᱨ ᱩᱭᱦᱟᱹᱨ ᱠᱟᱛᱮ ᱫᱩᱜᱤ ᱢᱮ᱾ ᱫᱩᱠ ᱠᱟᱛᱮ ᱡᱩᱫᱤ ᱟᱢᱤᱡ ᱦᱚᱲ ᱵᱟᱹᱲᱤᱡ ᱟᱠᱟᱫ ᱜᱮᱭᱟ ᱟᱵᱚ ᱥᱚᱢᱟᱡᱽ ᱨᱤᱱᱤᱡ, ᱟᱵᱚ ᱥᱟᱶᱛᱟ ᱨᱤᱱᱤᱡ, ᱮᱱᱠᱷᱟᱱ ᱞᱩᱛᱩᱨ ᱵᱚ ᱯᱮᱴᱮᱨᱮᱭᱟ ᱵᱟᱧᱪᱟᱣ ᱠᱟᱛᱮ᱾ ᱛᱚᱵᱮ ᱜᱚᱡ ᱠᱟᱛᱮ ᱦᱟᱞᱞᱟ ᱜᱩᱞᱞᱟᱹ ᱞᱮᱠᱷᱟᱱ ᱪᱮᱫ ᱦᱚᱸ ᱵᱟᱝᱟ᱾ ᱡᱩᱫᱤ ᱟᱵᱚ ᱪᱮᱛᱟᱱ ᱨᱮ ᱥᱟᱹᱨᱤᱜᱮ ᱮᱴᱟᱜ ᱫᱤᱠᱩ ᱪᱷᱟᱹᱛᱤᱠ ᱠᱚᱠᱚ ᱱᱟᱦᱟᱪᱟᱨᱮᱫ ᱜᱮᱭᱟ ᱟᱨ ᱱᱟᱦᱟᱪᱟᱨ ᱠᱚ ᱠᱟᱹᱢᱤ ᱠᱟᱱ ᱜᱮᱭᱟ, ᱡᱩᱫᱤ ᱱᱟᱦᱟᱪᱟᱨ ᱵᱮᱲᱟ ᱨᱮ ᱥᱟᱵ ᱠᱟᱛᱮ ᱥᱤᱨᱜᱟᱹ ᱛᱮ 1 ᱜᱷᱚᱱᱴᱟ ᱜᱟᱱ ᱵᱚ ᱟᱠᱟ ᱠᱟᱭᱟ, ᱵᱟᱹᱨᱩ ᱰᱟᱝ ᱞᱮᱠᱟ ᱵᱚ ᱪᱤᱨᱟᱹᱭᱮᱭᱟ, ᱛᱚᱵᱮ ᱮᱱᱟ ᱟᱠᱚ ᱠᱚ ᱴᱷᱤᱠᱟᱹ ᱫᱟᱲᱮᱭᱟᱜᱼᱟ᱾ ᱚᱱᱟ ᱥᱚᱢᱟᱡᱽ ᱨᱮᱱ, ᱚᱱᱟ ᱡᱟᱹᱛᱤ ᱨᱮᱱ ᱡᱟᱦᱟᱸ ᱫᱚ ᱟᱵᱚ ᱪᱮᱛᱟᱱ ᱨᱮ ᱱᱟᱦᱟᱪᱟᱨ ᱠᱚ ᱠᱟᱹᱢᱤ ᱠᱟᱱᱟ, ᱩᱱᱠᱩ ᱠᱚ ᱴᱷᱤᱠᱟᱹ ᱫᱟᱲᱮᱭᱟᱜᱼᱟ᱾ ᱵᱟᱝ, ᱟᱹᱫᱤᱵᱟᱹᱥᱤ ᱥᱟᱱᱛᱟᱲ ᱪᱮᱛᱟᱱ ᱨᱮ ᱡᱩᱫᱤ ᱱᱟᱦᱟᱪᱟᱨᱮᱢ ᱠᱟᱹᱢᱤ ᱞᱮᱠᱷᱟᱱ, ᱥᱤᱨᱜᱟᱹ ᱛᱮᱠᱚ ᱟᱠᱟ ᱢᱮᱭᱟ ᱟᱨ ᱵᱟᱹᱨᱩ ᱰᱟᱝ ᱞᱮᱠᱟ ᱠᱚ ᱠᱷᱟᱞ ᱢᱮᱭᱟ᱾ ᱛᱚᱵᱮ ᱟᱵᱚᱣᱟᱜ ᱤᱱᱟᱹ ᱵᱟᱧᱪᱟᱣ ᱚᱠᱛᱚ ᱨᱮᱫᱚ ᱟᱵᱚᱣᱟᱜ ᱡᱩᱢᱤᱫ ᱵᱟᱝ ᱧᱮᱞᱚᱜᱼᱟ᱾ ᱡᱚᱠᱷᱚᱱ ᱜᱚᱡ ᱮᱱᱟ, ᱡᱚᱠᱷᱚᱱ ᱢᱩᱪᱟᱹᱫ ᱮᱱᱟ, ᱡᱚᱠᱷᱚᱱ ᱡᱤᱵᱚᱱ ᱪᱟᱞᱟᱣ ᱮᱱᱟ, ᱩᱱ ᱡᱚᱦᱚᱜ ᱟᱵᱚᱣᱟᱜ ᱡᱩᱢᱤᱫ ᱧᱮᱞᱚᱜᱼᱟ᱾ ᱱᱚᱣᱟ ᱜᱮᱠᱚ ᱢᱮᱛᱟᱜᱼᱟ ᱦᱟᱹᱛᱤ ᱯᱟᱨᱚᱢ ᱠᱟᱛᱮ ᱥᱮᱛᱟ ᱦᱟᱜ ᱵᱷᱩᱜ᱾ ᱦᱟᱹᱛᱤ ᱯᱟᱨᱚᱢ ᱠᱟᱛᱮ ᱥᱮᱛᱟ ᱵᱷᱩᱜ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱱᱤᱛ ᱦᱚᱸ ᱚᱠᱛᱚ ᱢᱮᱱᱟᱜ ᱟᱠᱟᱫ ᱜᱮᱭᱟ ᱟᱵᱚ ᱢᱤᱫᱚᱜ ᱞᱟᱹᱜᱤᱫ, ᱟᱵᱚ ᱡᱩᱢᱤᱫᱚᱜ ᱞᱟᱹᱜᱤᱫ, ᱡᱟᱦᱟᱸ ᱛᱤᱱᱟᱹᱜ ᱮᱴᱠᱮᱴᱚᱬᱮ ᱫᱩᱠ ᱫᱚᱨᱭᱟ ᱠᱷᱚᱱ ᱚᱣᱟᱨᱚᱜ ᱞᱟᱹᱜᱤᱫ᱾ ᱛᱚᱵᱮ ᱫᱮ ᱩᱭᱦᱟᱹᱨ ᱢᱟᱵᱚ, ᱡᱟᱛᱨᱟ ᱯᱟᱛᱟ ᱮᱠᱞᱟ ᱵᱟᱹᱲᱤᱡ ᱫᱚ ᱵᱟᱝᱟ, ᱟᱵᱚ ᱪᱮᱛᱟᱱ ᱦᱚᱸ ᱵᱟᱹᱲᱤᱡ ᱫᱚᱦᱚ ᱟᱠᱟᱱ ᱜᱮᱭᱟ, ᱟᱵᱚ ᱠᱚ ᱪᱮᱛᱟᱱ ᱨᱮᱦᱚᱸ ᱪᱮ ᱟᱵᱚ ᱵᱷᱤᱛᱤᱨ ᱨᱮᱦᱚᱸ ᱵᱟᱹᱲᱤᱡ ᱩᱠᱩ ᱫᱚᱦᱚ ᱟᱠᱟᱱ ᱜᱮᱭᱟ᱾ ᱱᱚᱣᱟ ᱵᱟᱹᱲᱤᱡ ᱪᱤᱠᱟᱹ ᱛᱮᱵᱚ ᱚᱰᱚᱠᱟ, ᱪᱤᱠᱟᱹ ᱛᱮᱵᱚ ᱵᱟᱦᱮᱨᱟ, ᱵᱩᱜᱤᱭᱟᱜ ᱪᱤᱠᱟᱹ ᱛᱮᱵᱚ ᱥᱟᱵ ᱨᱟᱠᱟᱵᱟ, ᱚᱱᱟ ᱜᱮᱵᱚ ᱨᱤᱠᱟᱹᱭ ᱢᱟ᱾ ᱛᱚᱵᱮ ᱢᱟ, ᱡᱟᱦᱟᱸ ᱛᱤᱱᱟᱹᱜ ᱡᱟᱛᱨᱟ ᱚᱱᱚᱞᱤᱭᱟᱹ ᱠᱚᱠᱚ ᱚᱞ ᱟᱠᱟᱫ, ᱡᱟᱦᱟᱸ ᱛᱤᱱᱟᱹᱜ ᱠᱚ ᱥᱟᱯᱲᱟᱣ ᱟᱠᱟᱫ, ᱚᱱᱟ ᱦᱚᱸ ᱟᱹᱰᱤ ᱱᱟᱯᱟᱭ ᱜᱮᱭᱟ, ᱟᱹᱰᱤ ᱞᱮᱠᱟᱱ ᱥᱟᱨᱦᱟᱣᱟᱱ ᱜᱮᱭᱟ᱾ ᱛᱚᱵᱮ ᱵᱷᱩᱞ ᱵᱟᱹᱲᱤᱡ ᱵᱚ ᱢᱮᱱ ᱞᱮᱠᱷᱟᱱ ᱥᱠᱩᱞ ᱠᱚᱞᱮᱡᱽ ᱦᱚᱸ ᱥᱮᱱᱚᱜ ᱵᱟᱹᱜᱤᱜ ᱛᱟᱵᱚᱱᱟ᱾ ᱟᱨ ᱱᱚᱝᱠᱟ ᱡᱟᱛᱨᱟ ᱯᱨᱳᱜᱨᱟᱢ ᱢᱟ ᱵᱟᱹᱜᱤ ᱵᱚ ᱢᱮᱱᱮᱜᱼᱟ, ᱱᱚᱣᱟ ᱦᱚᱸ ᱵᱟᱹᱜᱤ ᱜᱮ ᱛᱟᱵᱚᱱᱟ᱾ ᱟᱨ ᱡᱟᱦᱟᱸ ᱟᱦᱟᱨ ᱯᱩᱠᱷᱨᱤ ᱨᱮ ᱜᱤᱫᱽᱨᱟᱹ ᱠᱚᱠᱚ ᱩᱱᱩᱢᱚᱜ ᱠᱟᱱᱟ, ᱚᱱᱟ ᱦᱚᱸᱵᱚ ᱵᱟᱛᱟᱣ ᱫᱟᱲᱮᱭᱟᱜ ᱜᱮᱭᱟ᱾ ᱛᱚᱵᱮ ᱪᱮᱫ ᱵᱚ ᱪᱤᱠᱟᱹᱭᱟ, ᱟᱯᱮ ᱜᱮ ᱞᱟᱹᱭ ᱛᱟᱵᱚᱱ ᱯᱮ᱾ ᱤᱧ ᱫᱩᱧ ᱢᱮᱱᱟ, ᱜᱚᱴᱟ ᱯᱟᱲᱟ ᱜᱮ ᱴᱷᱤᱠᱟ, ᱜᱚᱴᱟ ᱯᱟᱲᱟ ᱜᱮ ᱵᱩᱜᱤᱭᱟ᱾ ᱢᱟ ᱱᱟᱦᱟᱜ ᱩᱭᱦᱟᱹᱨ ᱛᱟᱵᱚᱱ ᱯᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱫᱩᱠ ᱥᱟᱞᱟᱜ ᱛᱮ ᱟᱹᱰᱤᱜᱟᱱ ᱠᱟᱛᱷᱟ ᱨᱚᱲ ᱚᱰᱚᱠᱚᱜ ᱜᱮᱭᱟ, ᱢᱮᱱᱠᱷᱟᱱ ᱩᱱᱟᱹᱜ ᱜᱷᱟᱹᱲᱤᱡ ᱟᱸᱡᱚᱢ ᱨᱮᱱᱟᱜ ᱪᱮ ᱤᱧᱟᱹᱜ ᱵᱷᱤᱰᱤᱭᱳ ᱧᱮᱞ ᱨᱮᱱᱟᱜ ᱟᱯᱮᱭᱟᱜ ᱚᱠᱛᱚ ᱦᱚᱸ ᱵᱟᱝ ᱠᱩᱲᱟᱹᱜᱼᱟ᱾ ᱛᱚᱵᱮ ᱢᱟ, ᱱᱤᱭᱟᱹ ᱠᱚ ᱠᱷᱟᱴᱚ ᱡᱟᱣᱨᱟ ᱠᱟᱛᱮ ᱛᱮᱦᱮᱧᱟᱜ ᱠᱟᱛᱷᱟ ᱫᱚᱧ ᱠᱮᱪᱮᱫ ᱰᱩᱜᱤ ᱛᱟᱵᱚᱱᱟ᱾ ᱵᱷᱩᱞ ᱵᱟᱹᱲᱤᱡ ᱫᱚ ᱡᱟᱛᱨᱟ ᱠᱚᱢᱤᱴᱤᱭᱟᱜ ᱦᱚᱸ ᱛᱟᱦᱮᱱ ᱜᱮᱭᱟ, ᱢᱮᱱᱠᱷᱟᱱ ᱡᱟᱦᱟᱸ ᱴᱷᱟᱶ ᱨᱮ ᱵᱟᱹᱲᱤᱡᱼᱟ, ᱚᱱᱟ ᱴᱷᱟᱶ ᱨᱮᱜᱮ ᱵᱟᱹᱲᱤᱡᱼᱟ᱾ ᱡᱚᱛᱚ ᱟᱹᱛᱩ ᱨᱮ ᱚᱱᱟ ᱵᱟᱹᱲᱤᱡ ᱫᱚ ᱵᱟᱝ ᱵᱚ ᱞᱟᱫᱮ ᱢᱟ᱾ ᱚᱱᱟ ᱥᱟᱶᱛᱮ ᱡᱟᱦᱟᱸᱭ ᱵᱟᱹᱲᱤᱡ ᱟᱠᱟᱫ ᱟᱭ, ᱡᱟᱦᱟᱸᱭ ᱠᱷᱟᱨᱟᱯ ᱟᱠᱟᱫ ᱟᱭ, ᱩᱱᱤ ᱜᱮ ᱠᱷᱟᱨᱟᱯ ᱟᱠᱟᱫ ᱟᱭ᱾ ᱠᱟᱹᱴᱩᱵ ᱩᱫᱩᱜ ᱠᱟᱛᱮ ᱵᱟᱝ ᱵᱚ ᱢᱮᱱ ᱫᱟᱲᱮᱭᱟᱜᱼᱟ ᱡᱮ ᱚᱱᱟ ᱡᱟᱹᱛ, ᱚᱱᱟ ᱥᱚᱢᱟᱡᱽ ᱦᱚᱲ ᱫᱚᱠᱚ ᱵᱟᱹᱲᱤᱡᱼᱟ, ᱚᱱᱟ ᱥᱚᱢᱟᱡᱽ ᱨᱮᱱ ᱦᱚᱲ ᱫᱚᱠᱚ ᱠᱷᱟᱨᱟᱯᱟ᱾ ᱢᱤᱫᱴᱟᱝ ᱵᱚᱨᱟ ᱨᱮ ᱟᱹᱰᱤᱜᱟᱱ ᱟᱹᱞᱩ ᱛᱟᱦᱮᱱᱟ, ᱡᱟᱦᱟᱸ ᱟᱹᱞᱩ ᱠᱷᱟᱨᱟᱯᱟ, ᱚᱱᱟ ᱜᱮᱵᱚ ᱜᱤᱰᱤ ᱠᱟᱜ ᱢᱟ᱾ ᱟᱨ ᱡᱩᱫᱤ ᱡᱚᱛᱚ ᱟᱹᱞᱩ ᱵᱚ ᱜᱤᱰᱤᱭᱟ, ᱟᱵᱚᱣᱟᱜ ᱜᱮ ᱜᱷᱟᱴᱟ, ᱟᱵᱚᱣᱟᱜ ᱜᱮ ᱦᱟᱹᱱ ᱦᱩᱭᱩᱜᱼᱟ᱾ ᱚᱱᱠᱟᱜᱮ ᱡᱟᱦᱟᱸᱭ ᱵᱟᱹᱲᱤᱡ ᱟᱠᱟᱫ ᱟᱭ, ᱩᱱᱤ ᱜᱮ ᱵᱟᱹᱲᱤᱡ ᱵᱚ ᱫᱳᱥᱮᱭᱟ᱾ ᱚᱱᱟ ᱥᱚᱢᱟᱡᱽ ᱨᱮᱱ, ᱚᱱᱟ ᱡᱟᱹᱛ ᱨᱮᱱ ᱡᱚᱛᱚ ᱦᱚᱲ ᱫᱚ ᱠᱟᱹᱴᱩᱵ ᱩᱫᱩᱜ ᱠᱟᱛᱮ ᱵᱟᱝ ᱵᱚᱱ ᱢᱮᱱ ᱫᱟᱲᱮᱭᱟᱠᱚᱣᱟ᱾ ᱛᱚᱵᱮ ᱢᱟ, ᱢᱩᱪᱟᱹᱫ ᱵᱮᱲᱟ ᱨᱮ ᱥᱟᱱᱟᱢ ᱠᱚ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱞᱟᱜ ᱡᱚᱲᱟᱣ ᱡᱚᱯᱲᱟᱣ ᱛᱟᱦᱮᱱ ᱛᱟᱵᱚᱱ ᱯᱮ᱾ ᱟᱨ ᱡᱟᱦᱟᱸ ᱠᱚ ᱡᱩᱫᱤ ᱤᱧᱟᱹᱜ ᱵᱷᱤᱰᱤᱭᱳ, ᱤᱧᱟᱹᱜ ᱠᱟᱛᱷᱟ ᱩᱭᱦᱟᱹᱨ ᱵᱤᱪᱟᱹᱨ ᱠᱚᱯᱮ ᱠᱩᱥᱤᱭᱟᱜᱼᱟ, ᱮᱱᱠᱷᱟᱱ ᱡᱷᱟᱨᱟ ᱯᱟᱥᱱᱟᱣ ᱫᱮ ᱨᱤᱠᱟᱹᱭ ᱛᱟᱵᱚᱱ ᱯᱮ᱾ ᱟᱨ ᱡᱟᱦᱟᱸ ᱠᱚᱨᱮ ᱠᱟᱛᱷᱟ ᱨᱚᱲ ᱨᱩᱣᱟᱹᱲ ᱨᱮᱱᱟᱜ ᱡᱩᱫᱤ ᱢᱮᱱᱟᱜ ᱟᱠᱟᱫ ᱛᱟᱵᱚᱱᱟ, ᱮᱱᱠᱷᱟᱱ ᱫᱮ ᱠᱚᱢᱮᱱᱴ ᱛᱟᱞᱟᱛᱮ ᱮᱢᱚᱜ ᱛᱟᱵᱚᱱ ᱯᱮ᱾ ᱢᱟ ᱮᱱᱠᱷᱟᱱ ᱡᱚᱦᱟᱨ᱾